ᱢᱟ ᱮᱱᱠᱷᱟᱱ ᱤᱧ ᱞᱚᱵᱟ ᱢᱩᱨᱢᱩ ᱥᱟᱱᱟᱢ ᱠᱚᱴᱷᱮᱱ ᱡᱚᱦᱟᱨ ᱪᱟᱞ ᱠᱟᱛᱮ ᱪᱟᱞ ᱟᱵᱚᱱ ᱠᱟᱹᱱᱟᱹᱧ ᱥᱟᱠᱨᱟᱛ ᱥᱟᱸᱫᱮᱥ᱾ ᱛᱮᱦᱮᱧ ᱱᱚᱣᱟ ᱢᱚᱧᱪᱚᱯᱩᱨᱤ ᱛᱟᱞᱟᱨᱮ ᱢᱟᱹᱱᱢᱤ ᱡᱚᱱᱚᱢ ᱢᱟ ᱟᱹᱰᱤ ᱦᱟᱦᱟᱲᱟ ᱜᱮ ᱟᱨ ᱟᱹᱰᱤ ᱥᱚᱨᱮᱥ ᱜᱮ᱾ ᱛᱚ ᱢᱮᱱᱠᱷᱟᱱ ᱟᱹᱜᱤᱞ ᱵᱤᱫᱟᱹᱞ ᱦᱟᱯᱲᱟᱢ ᱠᱚ ᱱᱚᱣᱟ ᱢᱚᱡᱽ ᱜᱮ ᱢᱚᱧᱪᱚᱯᱩᱨᱤ ᱨᱮ ᱢᱟᱹᱱᱢᱤ ᱡᱤᱣᱤ ᱱᱟᱭᱛᱮ ᱱᱟᱯᱟᱭ ᱛᱮ ᱛᱟᱦᱮᱸ ᱞᱟᱹᱜᱤᱫ ᱛᱮ ᱟᱹᱰᱤ ᱟᱭᱢᱟ ᱞᱮᱠᱟᱱ ᱟᱹᱨᱤᱪᱟᱹᱞᱤ ᱠᱚ ᱛᱮᱭᱟᱨ ᱦᱚᱴᱚ ᱠᱟᱜ ᱵᱚᱱᱟ᱾ ᱟᱫᱚ ᱚᱱᱟ ᱠᱚ ᱢᱩᱫᱽᱨᱮ ᱢᱤᱫᱴᱟᱝ ᱡᱚᱛᱚ ᱠᱷᱚᱱ ᱧᱩᱢᱟᱱᱟᱜ ᱟᱨ ᱥᱚᱨᱮᱥᱟᱱᱟᱜ ᱠᱟᱱᱟ, ᱱᱚᱜᱼᱚᱭ ᱡᱮ ᱛᱤᱱᱟᱹᱜ ᱫᱤᱱ ᱟᱵᱚ ᱵᱚᱱ ᱵᱟᱧᱪᱟᱜ ᱫᱚ ᱢᱚᱧᱪᱚᱯᱩᱨᱤ ᱨᱮ, ᱡᱮᱢᱚᱱ ᱨᱟᱹᱥᱠᱟᱹ ᱨᱟᱹᱥᱠᱟᱹ ᱛᱮ ᱵᱚᱱ ᱵᱟᱧᱪᱟᱜ ᱢᱟ, ᱞᱟᱸᱫᱟ ᱞᱟᱸᱫᱟ ᱛᱮ ᱡᱤᱭᱚᱱ ᱵᱚᱱ ᱯᱟᱨᱚᱢ ᱢᱟ, ᱱᱚᱣᱟ ᱞᱟᱹᱜᱤᱫ ᱛᱮ ᱥᱮᱨᱢᱟ ᱢᱩᱪᱟᱹᱫ ᱨᱮ ᱢᱤᱫᱴᱟᱝ ᱯᱚᱨᱚᱵᱽ ᱠᱚ ᱥᱤᱨᱡᱟᱹᱣ ᱠᱟᱫᱟ, ᱡᱟᱦᱟᱸ ᱫᱚ ᱥᱟᱠᱨᱟᱛ ᱯᱚᱨᱚᱵᱽ ᱠᱟᱱᱟ᱾ ᱟᱫᱚ ᱱᱚᱣᱟ ᱥᱟᱠᱨᱟᱛ ᱯᱚᱨᱚᱵᱽ ᱫᱚ ᱡᱚᱢ ᱧᱩ ᱨᱮᱱᱟᱜ ᱯᱚᱨᱚᱵᱽ ᱠᱟᱱᱟ, ᱨᱟᱹᱥᱠᱟᱹ ᱥᱩᱞᱟᱹᱱ ᱨᱮᱱᱟᱜ ᱯᱚᱨᱚᱵᱽ ᱠᱟᱱᱟ᱾ ᱟᱫᱚ ᱱᱚᱰᱮ ᱞᱮᱠᱷᱟ ᱞᱮᱠᱟᱛᱮ ᱧᱮᱞᱚᱜ ᱠᱟᱱᱟ, ᱥᱟᱠᱨᱟᱛ ᱫᱚ ᱢᱚᱬᱮ ᱢᱟᱦᱟ ᱵᱚᱱ ᱯᱟᱞᱟᱣᱮᱫ ᱠᱟᱱᱟ᱾ ᱪᱟᱣᱰᱤ, ᱵᱟᱣᱰᱤ, ᱟᱠᱷᱟᱱ, ᱜᱮᱸᱜᱷᱟᱱ ᱟᱨ ᱥᱚᱸᱜᱷᱟᱱ᱾ ᱢᱮᱱᱫᱚ ᱪᱟᱣᱰᱤ ᱫᱚᱠᱚ ᱢᱮᱛᱟᱜ ᱠᱟᱱᱟ ᱦᱚᱞᱚᱝ ᱦᱩᱲᱩᱝ, ᱡᱟᱦᱟᱸ ᱫᱚ ᱱᱤᱛᱚᱜ ᱱᱚᱣᱟ ᱯᱚᱪᱷᱤᱢ ᱵᱟᱝᱞᱟ, ᱩᱲᱤᱥᱥᱟ, ᱡᱷᱟᱲᱠᱷᱚᱸᱰ ᱠᱚᱨᱮ ᱵᱟᱝᱞᱟ ᱯᱟᱹᱧᱡᱤ ᱞᱮᱠᱟᱛᱮ ᱱᱚᱣᱟ ᱯᱩᱥ ᱵᱚᱸᱜᱟ ᱥᱚᱝᱠᱨᱟᱱᱛᱤ ᱞᱟᱦᱟ ᱦᱤᱞᱳᱜ ᱵᱚᱱ ᱯᱟᱞᱟᱣ ᱮᱫᱟ ᱪᱟᱣᱰᱤ ᱫᱚ, ᱢᱮᱱᱫᱚ ᱦᱚᱞᱚᱝ ᱦᱩᱲᱩᱝ᱾ ᱟᱨ ᱫᱚᱥᱟᱨ ᱦᱤᱞᱳᱜ ᱫᱚ, ᱢᱟᱱᱮ ᱯᱩᱥ ᱵᱚᱸᱜᱟ ᱥᱚᱝᱠᱨᱟᱱᱛᱤ ᱦᱤᱞᱳᱜ ᱫᱚ ᱵᱟᱣᱰᱤ ᱥᱮ ᱥᱤᱧ ᱥᱟᱠᱨᱟᱛ, ᱟᱨ ᱯᱩᱭᱞᱟ ᱢᱟᱜᱽ ᱫᱚ ᱟᱠᱷᱟᱱ, ᱫᱚᱥᱟᱨ ᱫᱤᱱ ᱫᱚ ᱜᱮᱸᱜᱷᱟᱱ, ᱟᱨ ᱢᱤᱫᱴᱟᱝ ᱚᱱᱛᱮ ᱜᱟᱹᱲᱤ ᱟᱥᱮᱱ ᱫᱤᱱ ᱠᱚ ᱥᱚᱝᱠᱷᱟ ᱠᱟᱣᱫᱟ, ᱚᱱᱟ ᱫᱚᱠᱚ ᱞᱟᱹᱭᱟ ᱥᱚᱸᱜᱷᱟᱱ᱾ ᱚᱱᱟᱛᱮ ᱪᱟᱣᱰᱤ, ᱵᱟᱣᱰᱤ, ᱟᱠᱷᱟᱱ, ᱜᱮᱸᱜᱷᱟᱱ ᱟᱨ ᱥᱚᱸᱜᱷᱟᱱ᱾ ᱟᱫᱚ ᱱᱮᱜᱼᱮ ᱱᱤᱭᱟᱹ ᱥᱟᱠᱨᱟᱛ ᱛᱟᱹᱨᱤᱠᱷ ᱫᱚ ᱡᱟᱦᱟᱸ ᱠᱟᱱ ᱜᱮ ᱦᱟᱸᱜ, ᱛᱟᱭᱚᱢ ᱛᱤᱧ ᱞᱟᱹᱭ ᱛᱟᱵᱚᱱᱟ, ᱚᱱᱛᱮ ᱱᱚᱛᱮ ᱠᱟᱱᱟ᱾ ᱚᱱᱛᱮ ᱱᱚᱛᱮ ᱢᱮᱱᱫᱚ ᱱᱤᱭᱟᱹ ᱜᱮ ᱠᱟᱱᱟ ᱡᱮ ᱟᱵᱚ ᱫᱚ ᱚᱱᱟ ᱵᱟᱝᱞᱟ ᱛᱟᱹᱨᱤᱠᱷ ᱥᱮ ᱤᱝᱨᱮᱡᱤ ᱛᱟᱹᱨᱤᱠᱷ ᱫᱚ ᱵᱟᱝᱟ, ᱪᱟᱸᱫᱚ ᱧᱮᱞ ᱠᱟᱛᱮ ᱫᱤᱱ ᱫᱚᱵᱚᱱ ᱞᱮᱠᱷᱟᱭᱟ᱾ ᱛᱚ ᱧᱮᱞᱚᱜ ᱠᱟᱱᱟ, ᱫᱟᱸᱥᱟᱭ ᱵᱚᱱ ᱯᱟᱞᱟᱣ ᱮᱫᱟ ᱪᱟᱸᱫᱚ ᱢᱩᱞᱩᱜ ᱠᱟᱛᱮ ᱜᱮ, ᱥᱚᱦᱨᱟᱭᱚᱜ ᱠᱟᱱᱟ ᱵᱚᱱ ᱪᱟᱸᱫᱚ ᱟᱢᱵᱟᱵᱟᱹᱥᱭᱟᱹ ᱨᱮᱵᱚᱱ ᱡᱟᱜᱟᱣ ᱠᱟᱛᱮ ᱢᱩᱞᱩᱜ ᱨᱮᱜᱮ ᱪᱟᱸᱫᱚ ᱞᱮᱠᱟᱛᱮ ᱛᱟᱹᱨᱤᱠᱷ ᱫᱚ ᱵᱟᱵᱚᱱ ᱧᱮᱞ ᱮᱫᱟ᱾ ᱛᱚ ᱛᱚ ᱢᱮᱱᱠᱷᱟᱱ ᱚᱠᱟ ᱞᱮᱠᱟ ᱨᱮ ᱪᱚ ᱚᱱᱟ ᱥᱟᱠᱨᱟᱛ ᱫᱚ ᱵᱟᱝᱞᱟ ᱛᱟᱹᱨᱤᱠᱷ ᱛᱮᱵᱚᱱ ᱯᱟᱞᱟᱣ ᱮᱫᱟ᱾ ᱟᱫᱚ ᱟᱥᱟᱧ ᱫᱚᱦᱚᱭᱟ ᱡᱟᱦᱟᱸ ᱡᱩᱜᱽ ᱡᱟᱦᱟᱸ ᱠᱟᱞ ᱦᱟᱸᱜ ᱫᱤᱥᱚᱢ ᱨᱮᱱ ᱢᱟᱹᱡᱷᱤ ᱯᱟᱨᱜᱟᱱᱟ ᱠᱚ ᱢᱤᱫ ᱠᱟᱛᱮ ᱱᱚᱣᱟ ᱥᱟᱱᱛᱟᱲᱤ ᱛᱮ ᱪᱟᱸᱫᱚ ᱦᱤᱥᱟᱹᱵ ᱛᱮ ᱥᱟᱠᱨᱟᱛ ᱵᱚᱱ ᱯᱟᱞᱟᱣᱟ ᱢᱤᱫ ᱫᱷᱟᱣ ᱛᱮ, ᱱᱚᱣᱟ ᱟᱥ ᱫᱚᱦᱚ ᱠᱟᱛᱮ ᱫᱤᱥᱚᱢ ᱦᱚᱲ ᱴᱷᱮᱱ ᱱᱚᱣᱟ ᱛᱩᱞᱟᱹᱡᱚᱠᱷᱟ ᱨᱮᱱᱟᱜ ᱟᱸᱜᱤᱵᱷᱟᱨᱤᱧ ᱞᱟᱫᱮᱭᱮᱫᱟ᱾ ᱟᱫᱚ ᱚᱱᱟ ᱡᱟᱦᱟᱸᱭᱮᱱ ᱜᱮ, ᱟᱫᱚ ᱱᱟᱦᱟᱜ ᱥᱟᱠᱨᱟᱛ ᱫᱚ ᱡᱚᱢ ᱧᱩ ᱨᱮᱱᱟᱜ ᱯᱚᱨᱚᱵᱽ ᱤᱧ ᱞᱟᱹᱭ ᱠᱮᱫ ᱛᱟᱵᱚᱱᱟ᱾ ᱱᱚᱜᱼᱚᱭ ᱡᱮ ᱢᱤᱫᱴᱟᱝ ᱥᱮᱨᱢᱟ ᱫᱤᱱ ᱛᱮ ᱛᱤᱱᱟᱹᱜ ᱟᱠᱟᱞ, ᱥᱩᱠᱟᱹᱞ, ᱨᱮᱭᱟᱲ, ᱨᱟᱵᱟᱝ, ᱞᱚᱞᱚ, ᱥᱤᱛᱩᱝ ᱯᱟᱨᱚᱢᱮᱱᱟ, ᱠᱟᱹᱭᱡᱟᱹ, ᱠᱷᱟᱹᱯᱟᱹᱨᱤ, ᱨᱮᱜᱟᱲᱤ ᱥᱮᱜᱟᱲ ᱯᱟᱨᱚᱢᱮᱱᱟ᱾ ᱚᱠᱚᱭ ᱫᱚ ᱢᱤᱫ ᱵᱤᱛᱟᱹ ᱞᱟᱡ ᱞᱟᱹᱜᱤᱫ, ᱥᱩᱛᱩᱜ ᱥᱩᱢᱩᱝ ᱡᱤᱣᱤ ᱞᱟᱹᱜᱤᱫ ᱱᱟᱢᱟᱞ ᱠᱷᱟᱴᱟᱞ ᱦᱚᱸᱵᱚᱱ ᱥᱮᱱ ᱟᱠᱟᱱᱟ, ᱠᱷᱟᱫᱟᱱ ᱠᱟᱹᱢᱤ ᱦᱚᱸᱵᱚᱱ ᱪᱟᱞᱟᱣ ᱟᱠᱟᱱᱟ, ᱟᱨ ᱢᱟᱴᱷ ᱜᱷᱟᱴ ᱨᱮ ᱞᱚᱞᱚ ᱨᱮ, ᱥᱤᱛᱩᱝ ᱨᱮ, ᱫᱟᱜ ᱨᱮ, ᱡᱟᱹᱯᱩᱫ ᱨᱮᱵᱚᱱ ᱟᱨᱡᱟᱣ ᱵᱤᱨᱡᱟᱹᱣ ᱠᱟᱹᱢᱤ ᱨᱮᱵᱚᱱ ᱡᱚᱦᱚᱲ ᱞᱮᱱ ᱛᱟᱦᱮᱸ ᱠᱟᱱᱟ᱾ ᱛᱚ ᱱᱚᱣᱟ ᱠᱚ ᱡᱚᱛᱚᱣᱟᱜ ᱦᱤᱲᱤᱧ ᱞᱟᱹᱜᱤᱫ ᱥᱮᱨᱢᱟ ᱨᱮᱱᱟᱜ ᱢᱤᱫᱴᱟᱝ ᱚᱠᱛᱚ ᱨᱮ ᱢᱤᱫ ᱛᱮ ᱚᱲᱟᱜ ᱦᱚᱲ ᱡᱚᱢ ᱧᱩ ᱞᱟᱹᱜᱤᱫ ᱜᱮ ᱦᱩᱭᱩᱜ ᱠᱟᱱᱟ ᱥᱟᱠᱨᱟᱛ ᱯᱚᱨᱚᱵᱽ ᱫᱚ᱾ ᱟᱫᱚ ᱚᱱᱠᱟ ᱞᱮᱠᱟ ᱛᱮᱵᱚᱱ ᱧᱮᱞᱟ, ᱡᱟᱦᱟᱸᱭ ᱜᱮ ᱱᱟᱢᱟᱞ ᱠᱷᱟᱴᱟᱞ ᱠᱚ ᱪᱟᱞᱟᱣ ᱟᱠᱟᱱ, ᱪᱟᱹᱠᱨᱤ ᱵᱟᱹᱠᱨᱤ ᱠᱚ ᱪᱟᱞᱟᱣ ᱟᱠᱟᱱ, ᱥᱟᱠᱨᱟᱛ ᱨᱮᱫᱚ ᱚᱲᱟᱜ ᱠᱚ ᱨᱩᱣᱟᱹᱲ ᱦᱤᱡᱩᱜ ᱠᱟᱱᱟ᱾ ᱟᱫᱚ ᱠᱷᱟᱱ ᱦᱚᱞᱚᱝ ᱦᱩᱲᱩᱝ ᱨᱮᱱᱟᱜ ᱠᱟᱛᱷᱟ ᱵᱚᱱ ᱛᱷᱩᱛᱤ ᱞᱮᱜᱮ᱾ ᱡᱟᱦᱟᱸ ᱵᱚᱱ ᱢᱮᱛᱟᱜ ᱠᱟᱱᱟ ᱪᱟᱣᱰᱤ ᱥᱮ ᱦᱚᱞᱚᱝ ᱦᱩᱲᱩᱝ, ᱟᱫᱚ ᱚᱱᱟ ᱫᱚ ᱯᱩᱥ ᱵᱚᱸᱜᱟ ᱥᱚᱝᱠᱨᱟᱱᱛᱤ ᱞᱟᱦᱟ ᱦᱤᱞᱳᱜ ᱥᱟᱱᱟᱢ ᱟᱛᱳ, ᱥᱟᱱᱟᱢ ᱫᱤᱥᱚᱢ ᱨᱮᱜᱮ ᱥᱟᱱᱛᱟᱲ ᱦᱚᱲ ᱫᱚ ᱥᱤᱢ ᱨᱟᱜ ᱢᱟᱨᱟᱜ ᱨᱟᱜ ᱛᱮ ᱥᱩᱠᱨᱤ ᱠᱚ ᱠᱩᱴᱟᱹᱢ ᱠᱚᱣᱟ ᱟᱨ ᱡᱚᱛᱚ ᱦᱚᱲ ᱥᱩᱠᱨᱤ ᱡᱤᱞ ᱠᱚ ᱠᱤᱨᱤᱧ ᱡᱚᱝᱟ᱾ ᱟᱨ ᱟᱭᱳ ᱦᱚᱲ ᱠᱚᱫᱚ ᱜᱮᱡ ᱜᱩᱨᱤᱡ ᱠᱟᱛᱮ ᱛᱤᱠᱤ ᱥᱚᱵᱚᱫᱚᱜᱼᱟ ᱠᱚ, ᱚᱲᱟᱜ ᱫᱩᱣᱟᱹᱨ ᱠᱚ ᱯᱷᱟᱨᱪᱟᱭᱟ, ᱜᱮᱸᱫᱟᱜ ᱞᱩᱜᱽᱲᱤ ᱞᱟᱯᱚ ᱠᱚ ᱯᱷᱟᱨᱪᱟᱭᱟ ᱟᱨ ᱦᱚᱞᱚᱝ ᱠᱚ ᱦᱩᱲᱩᱝᱟ ᱛᱩᱯᱩ ᱯᱷᱟᱨᱪᱟ ᱠᱟᱛᱮ᱾ ᱟᱨ ᱦᱟᱺᱰᱤ ᱢᱟᱠᱚ ᱫᱚᱦᱚ ᱟᱠᱟᱫ ᱵᱟᱨᱥᱤᱧ ᱯᱮ ᱢᱟᱦᱟ ᱞᱟᱦᱟᱨᱮ᱾ ᱟᱫᱚ ᱛᱮᱦᱮᱧ ᱫᱚ ᱚᱱᱟ ᱪᱟᱣᱰᱤ ᱦᱤᱞᱳᱜ ᱫᱚ ᱥᱩᱠᱨᱤ ᱡᱤᱞ ᱦᱚᱸᱠᱚ ᱡᱚᱜᱟᱲ ᱟᱠᱟᱫ ᱜᱮ, ᱦᱟᱹᱠᱩ ᱦᱚᱸᱠᱚ ᱥᱟᱵ ᱟᱹᱜᱩ ᱠᱚᱣᱟ ᱜᱟᱰᱟ ᱢᱩᱰᱩ ᱠᱷᱚᱱ, ᱠᱷᱟᱹᱡᱟᱹᱲᱤ, ᱛᱟᱵᱮᱱ, ᱜᱩᱲ, ᱛᱩᱲᱤ, ᱛᱤᱞᱢᱤᱧ, ᱡᱟᱦᱟᱸ ᱛᱤᱱᱟᱹᱜ ᱞᱮᱠᱟᱱᱟᱜ ᱡᱚᱢᱟᱜ ᱧᱩᱣᱟᱜ ᱢᱮᱱᱟᱜᱼᱟ, ᱡᱚᱛᱚ ᱜᱮ ᱛᱮᱦᱮᱧ ᱫᱚᱵᱚᱱ ᱯᱩᱨᱚᱱᱚᱜ ᱠᱟᱱᱟ, ᱡᱚᱛᱚ ᱵᱚᱱ ᱛᱮᱭᱟᱨᱚᱜ ᱠᱟᱱᱟ᱾ ᱟᱫᱚ ᱟᱹᱭᱩᱵ ᱵᱮᱲᱟ ᱫᱚ ᱱᱟᱜ ᱥᱩᱠᱨᱤ ᱡᱤᱞ ᱯᱤᱴᱷᱟᱹ ᱠᱟᱛᱮ ᱯᱟᱛᱲᱟ ᱨᱮ ᱡᱚᱢ ᱧᱩᱭᱟᱵᱚᱱ᱾ ᱡᱚᱢ ᱧᱩ ᱢᱟᱲᱟᱝ ᱨᱮ ᱚᱲᱟᱜ ᱠᱚᱨᱮ ᱵᱚᱱ ᱜᱤᱰᱤ ᱵᱟᱲᱟ ᱠᱟᱜᱼᱟ ᱟᱨ ᱯᱷᱟᱸᱠ ᱨᱮᱦᱚᱸ ᱨᱟᱪᱟ ᱠᱚᱨᱮ ᱵᱚᱱ ᱜᱤᱰᱤ ᱵᱟᱲᱟ ᱠᱟᱜᱼᱟ᱾ ᱡᱟᱦᱟᱸᱭ ᱟᱵᱚᱣᱟᱜ ᱵᱷᱤᱛᱤᱨ ᱫᱩᱣᱟᱹᱨ ᱵᱟᱠᱚ ᱵᱚᱞᱚ ᱫᱟᱲᱮᱭᱟᱜᱼᱟ, ᱩᱱᱠᱩ ᱠᱚᱦᱚᱸ ᱟᱨᱮ ᱵᱟᱨᱮ ᱠᱚ ᱧᱟᱢ ᱢᱟ, ᱚᱱᱟᱛᱮ ᱡᱷᱚᱛᱚ ᱦᱚᱲ ᱜᱮ ᱱᱚᱝᱠᱟ ᱵᱚᱸᱜᱟ ᱵᱩᱨᱩ ᱠᱟᱛᱮ ᱟᱫᱚ ᱡᱤᱞ ᱯᱤᱴᱷᱟᱹ ᱵᱚᱱ ᱡᱚᱢᱟ᱾ ᱡᱤᱞ ᱯᱤᱴᱷᱟᱹ ᱡᱚᱢ ᱠᱟᱛᱮ ᱫᱟᱠᱟ ᱩᱛᱩ ᱵᱚᱱ ᱡᱚᱢᱟ᱾ ᱟᱵᱚ ᱫᱚ ᱛᱤᱥ ᱦᱚᱸ ᱡᱤᱞ ᱟᱨ ᱦᱟᱹᱠᱩ ᱢᱤᱫ ᱛᱮ ᱵᱟᱵᱚᱱ ᱡᱚᱢᱟ, ᱛᱚ ᱢᱮᱱᱠᱷᱟᱱ ᱥᱟᱠᱨᱟᱛ ᱨᱮᱫᱚ ᱡᱤᱞ ᱟᱨ ᱦᱟᱹᱠᱩ ᱩᱛᱩ ᱵᱚᱱ ᱡᱚᱢᱟ᱾ ᱟᱫᱚ ᱡᱤᱞ ᱟᱨ ᱦᱟᱹᱠᱩ ᱩᱛᱩ ᱠᱟᱛᱮ ᱫᱟᱠᱟ ᱵᱚᱱ ᱡᱚᱢᱟ, ᱛᱷᱟᱹᱨᱤ ᱨᱮᱫᱚ ᱵᱟᱝᱟ, ᱛᱮᱦᱮᱧ ᱫᱚ ᱥᱟᱨᱡᱚᱢ ᱥᱟᱠᱟᱢ ᱨᱮᱱᱟᱜ ᱯᱟᱛᱲᱟ ᱨᱮ᱾ ᱥᱟᱨᱡᱚᱢ ᱥᱟᱠᱟᱢ ᱨᱮᱱᱟᱜ ᱯᱟᱛᱲᱟ ᱨᱮ ᱫᱟᱠᱟ ᱩᱛᱩ ᱡᱚᱢ ᱠᱟᱛᱮ ᱪᱩᱞᱦᱟᱹ ᱨᱮᱦᱚᱸ ᱵᱟᱵᱚᱱ ᱴᱷᱮᱠᱟᱣᱟ ᱟᱨ ᱠᱷᱚᱛ ᱢᱟᱸᱫᱮ ᱨᱮᱦᱚᱸ ᱵᱟᱵᱚᱱ ᱜᱤᱰᱤᱭᱟ᱾ ᱚᱱᱟ ᱥᱤᱸᱜᱟᱹᱲ ᱵᱮᱲᱟ ᱫᱚ ᱚᱱᱟ ᱨᱟᱪᱟ ᱨᱮᱵᱚᱱ ᱯᱟᱱᱛᱮ ᱛᱮᱵᱚᱱ ᱜᱤᱰᱤᱭᱟ᱾ ᱚᱱᱟ ᱫᱚ ᱪᱮᱫ? ᱵᱟᱝᱟ ᱪᱟᱸᱫᱚ ᱵᱚᱸᱜᱟᱭ ᱧᱮᱞ ᱵᱚᱱᱟ ᱡᱮ ᱱᱚᱣᱟ ᱚᱲᱟᱜ ᱨᱮ ᱛᱤᱱᱟᱹᱜ ᱦᱚᱲ ᱠᱟᱱᱟ ᱠᱚ ᱟᱨ ᱚᱠᱚᱭ ᱠᱚᱫᱚ ᱠᱚ ᱠᱩᱲᱟᱹᱣ ᱞᱮᱱᱟ ᱥᱮ ᱵᱟᱠᱚ ᱠᱩᱲᱟᱹᱣ ᱞᱮᱱᱟ᱾ ᱡᱚᱠᱷᱚᱱ ᱜᱮ ᱧᱮᱞᱟᱭ ᱱᱚᱣᱟ ᱚᱲᱟᱜ ᱨᱮᱫᱚ ᱱᱤᱱᱟᱹᱜ ᱦᱚᱲ ᱢᱮᱱᱟᱜ ᱠᱚᱣᱟ ᱟᱨ ᱨᱟᱪᱟ ᱨᱮ ᱯᱟᱛᱲᱟ ᱦᱚᱸ ᱤᱱᱟᱹᱜ ᱜᱮ ᱧᱮᱞᱚᱜ ᱠᱟᱱᱟ, ᱯᱷᱩᱲᱩᱜ ᱤᱱᱟᱹᱜ ᱜᱮ, ᱛᱟᱦᱞᱮ ᱩᱱᱤ ᱠᱩᱥᱤ ᱵᱩᱡᱷᱟᱹᱣ ᱵᱟᱝ ᱛᱮᱦᱮᱧ ᱫᱚᱠᱚ ᱡᱚᱢ ᱯᱩᱨᱟᱹᱣ ᱠᱟᱫᱟ᱾ ᱟᱫᱚ ᱤᱱᱠᱟᱹ ᱡᱚᱢ ᱧᱩ ᱥᱟᱹᱛ ᱠᱟᱛᱮ ᱦᱟᱺᱰᱤ ᱠᱚᱠᱚ ᱫᱚᱦᱚ ᱠᱟᱜ ᱠᱷᱟᱱ ᱚᱱᱟ ᱦᱚᱸᱠᱚ ᱪᱚᱰᱚᱨᱟ, ᱦᱟᱯᱲᱟᱢ ᱠᱚ ᱧᱩᱛᱩᱢ ᱛᱮ ᱪᱚᱰᱚᱨ ᱠᱟᱛᱮ ᱠᱚ ᱢᱤᱫ ᱵᱟᱨ ᱠᱚ ᱧᱩᱭᱟ ᱦᱟᱲᱟᱢ ᱦᱚᱲ ᱠᱚ᱾ ᱟᱫᱚ ᱜᱤᱫᱟᱹᱨ ᱯᱤᱫᱟᱹᱨ ᱠᱚ ᱟᱨ ᱥᱮᱬᱟ ᱦᱚᱲ ᱠᱚᱦᱚᱸ ᱥᱩᱱᱩᱢ ᱠᱚ ᱚᱡᱚᱜ ᱟᱠᱚᱣᱟ ᱞᱟᱡ ᱨᱮ, ᱡᱟᱸᱜᱟ ᱛᱟᱞᱠᱷᱟ ᱨᱮ᱾ ᱟᱫᱚ ᱤᱱᱠᱟᱹ ᱡᱚᱢ ᱧᱩ ᱠᱟᱛᱮ ᱛᱮᱦᱮᱧ ᱫᱚ ᱟᱫᱚ ᱵᱟᱠᱚ ᱡᱟᱹᱯᱤᱫᱟ, ᱡᱚᱛᱚ ᱠᱚ ᱡᱟᱜᱽᱨᱚᱱ ᱟᱸᱜᱟᱭᱟ᱾ ᱚᱠᱟ ᱨᱮᱠᱚ ᱡᱟᱜᱽᱨᱚᱱᱟ? ᱵᱟᱝᱟ ᱠᱩᱞᱦᱤ ᱛᱟᱞᱟᱨᱮ ᱵᱩᱥᱩᱵ ᱠᱚᱠᱚ ᱟᱛᱨᱟᱭᱟ, ᱥᱟᱦᱟᱱ ᱠᱚᱠᱚ ᱟᱛᱨᱟᱭᱟ, ᱟᱭᱳ ᱦᱚᱲ ᱠᱚ ᱢᱤᱫ ᱴᱷᱮᱱ ᱟᱨ ᱵᱟᱵᱟ ᱦᱚᱲ ᱠᱚ ᱢᱤᱫ ᱴᱷᱮᱱ᱾ ᱟᱫᱚ ᱚᱸᱰᱮ ᱠᱚ ᱥᱮᱨᱮᱧᱟ ᱥᱟᱠᱨᱟᱛ ᱥᱮᱨᱮᱧ, ᱡᱟᱦᱟᱸ ᱫᱚ ᱥᱟᱶᱛᱟ ᱛᱟᱞᱟᱨᱮ ᱥᱮᱨᱮᱧ ᱜᱟᱱᱚᱜ ᱚᱱᱠᱟᱱᱟᱜ ᱠᱚ ᱥᱮᱨᱮᱧᱟ᱾ ᱟᱨ ᱪᱮᱫ ᱠᱚᱠᱚ ᱛᱷᱩᱛᱤ ᱜᱟᱞᱢᱟᱨᱟᱣᱟ? ᱵᱟᱝᱟ ᱫᱩᱠ ᱟᱨ ᱥᱩᱠ ᱨᱮᱱᱟᱜ ᱜᱮ᱾ ᱱᱚᱜᱼᱚᱭ ᱡᱮ ᱢᱤᱫᱴᱟᱝ ᱥᱮᱨᱢᱟ ᱵᱚᱱ ᱯᱟᱨᱚᱢ ᱠᱮᱫ ᱫᱚ, ᱚᱠᱚᱭᱮ ᱜᱚᱡ ᱮᱱᱟ, ᱚᱠᱚᱭᱮ ᱨᱩᱣᱟᱹᱭᱮᱱᱟ, ᱪᱮᱫ ᱞᱮᱠᱟ ᱵᱚᱱ ᱫᱩᱠ ᱮᱱᱟ, ᱪᱮᱫ ᱞᱮᱠᱟ ᱵᱚᱱ ᱨᱟᱹᱥᱠᱟᱹ ᱨᱚᱢᱚᱡᱽ ᱮᱱᱟ, ᱟᱨᱡᱟᱣ ᱵᱤᱨᱡᱟᱹᱣ ᱚᱠᱟ ᱞᱮᱠᱟ ᱦᱩᱭᱱᱟ, ᱚᱱᱟ ᱢᱤᱫᱴᱟᱝ ᱫᱤᱱ ᱯᱟᱨᱚᱢ ᱨᱮᱱᱟᱜ ᱢᱩᱪᱟᱹᱫ ᱵᱮᱲᱟ ᱨᱮ ᱛᱮᱦᱮᱧ ᱫᱚ ᱚᱱᱟ ᱠᱚ ᱫᱩᱠ ᱥᱩᱠ ᱵᱚᱱ ᱜᱟᱞᱢᱟᱨᱟᱣᱟ᱾ ᱟᱫᱚ ᱚᱱᱠᱟ ᱜᱟᱞᱢᱟᱨᱟᱣ ᱜᱟᱞᱢᱟᱨᱟᱣ ᱛᱮ ᱡᱚᱠᱷᱚᱱ ᱛᱟᱞᱟ ᱧᱤᱫᱟᱹ, ᱟᱫᱷᱟ ᱧᱤᱫᱟᱹᱜᱼᱟ, ᱡᱚᱜᱽ ᱢᱟᱹᱡᱷᱤ ᱵᱟᱵᱟ ᱫᱚ ᱱᱟᱦᱟᱜ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ ᱠᱚ ᱦᱚᱦᱚ ᱵᱷᱮᱜᱟᱨ ᱠᱟᱛᱮ ᱟᱛᱳ ᱵᱟᱦᱮᱨ ᱥᱮᱫ ᱠᱚ ᱪᱟᱞᱟᱜᱼᱟ᱾ ᱴᱷᱤᱠ ᱚᱱᱠᱟ ᱜᱮ ᱡᱚᱜᱽ ᱢᱟᱹᱡᱷᱤ ᱟᱭᱳ ᱦᱚᱸ ᱟᱛᱳ ᱨᱮᱱ ᱠᱩᱲᱤ ᱜᱤᱫᱽᱨᱟᱹ ᱠᱚ, ᱵᱟᱹᱲᱛᱤ ᱠᱟᱭᱛᱮ ᱦᱟᱨᱟ ᱡᱩᱣᱟᱹᱱ ᱠᱩᱲᱤ ᱜᱤᱫᱽᱨᱟᱹ ᱠᱚ ᱦᱚᱦᱚ ᱵᱷᱮᱜᱟᱨ ᱠᱟᱛᱮ ᱩᱱᱠᱩ ᱦᱚᱸ ᱟᱫᱚ ᱵᱟᱦᱨᱮ ᱥᱮᱫ ᱠᱚ ᱪᱟᱞᱟᱜᱼᱟ᱾ ᱟᱫᱚ ᱚᱸᱰᱮ ᱫᱚ ᱦᱟᱸᱜ ᱵᱷᱮᱜᱟᱨ ᱵᱷᱮᱜᱟᱨ ᱵᱟᱵᱟ ᱦᱚᱲ ᱠᱚ ᱢᱤᱫ ᱫᱷᱟᱨᱮ ᱨᱮ ᱟᱨ ᱟᱭᱳ ᱦᱚᱲ ᱠᱚ ᱢᱤᱫ ᱫᱷᱟᱨᱮ ᱨᱮ, ᱚᱱᱠᱟ ᱜᱮᱠᱚ ᱴᱷᱟᱶ ᱠᱚ ᱧᱟᱢᱟ, ᱫᱩᱲᱩᱵ ᱟᱠᱚ, ᱨᱟᱵᱟᱝ ᱠᱷᱟᱱ ᱡᱩᱨᱩᱜ ᱟᱠᱚ, ᱟᱨ ᱠᱚ ᱛᱷᱩᱛᱤ ᱜᱚᱞᱯᱚᱭᱟ ᱟᱨ ᱠᱚ ᱥᱮᱨᱮᱧ ᱫᱩᱨᱟᱹᱝᱟ᱾ ᱟᱫᱚ ᱚᱱᱮ ᱡᱮ ᱵᱟᱦᱨᱮ ᱠᱚ ᱪᱟᱞᱟᱣᱮᱱ ᱫᱚ, ᱱᱚᱣᱟ ᱫᱚ ᱵᱩᱡᱷᱟᱹᱜ ᱠᱟᱱᱟ ᱟᱛᱳ ᱛᱟᱞᱟ ᱨᱮᱫᱚ ᱚᱱᱟ ᱠᱚ ᱛᱷᱩᱛᱤ ᱜᱟᱞᱢᱟᱨᱟᱣ ᱵᱟᱝ ᱜᱟᱱᱚᱜᱼᱟ, ᱢᱮᱱᱫᱚ ᱥᱟᱵᱟᱜ ᱥᱤᱲᱤᱡ ᱠᱟᱛᱷᱟ ᱠᱚ ᱛᱷᱩᱛᱤ ᱜᱚᱞᱯᱚᱭᱟ᱾ ᱟᱫᱚ ᱚᱱᱟ ᱥᱟᱵᱟᱜ ᱥᱤᱲᱤᱡ ᱛᱷᱩᱛᱤ ᱜᱚᱞᱯᱚ ᱥᱮᱨᱮᱧ ᱡᱟᱦᱟᱸᱭ ᱵᱟᱠᱚ ᱵᱟᱰᱟᱭᱟ, ᱩᱱᱠᱩ ᱠᱚ ᱞᱟᱹᱭᱟ, "ᱦᱮᱸ, ᱟᱵᱚ ᱥᱚᱢᱟᱡᱽ ᱨᱮ ᱟᱹᱰᱤ ᱵᱟᱹᱲᱤᱡᱟᱜ ᱠᱟᱱᱟ᱾" ᱛᱚ ᱢᱮᱱᱠᱷᱟᱱ ᱦᱟᱯᱲᱟᱢ ᱠᱚᱴᱷᱮᱱ ᱠᱷᱚᱱ ᱠᱩᱞᱤ ᱠᱟᱛᱮ ᱵᱟᱰᱟᱭᱮᱱᱟ ᱡᱮ ᱱᱚᱣᱟ ᱫᱚ ᱢᱚᱴᱮ ᱜᱮ ᱵᱟᱹᱲᱤᱡᱟᱜ ᱫᱚ ᱵᱟᱝ ᱠᱟᱱᱟ, ᱟᱹᱰᱤ ᱩᱛᱟᱹᱨ ᱜᱮ ᱵᱩᱜᱤᱭᱟᱜ ᱠᱟᱱᱟ᱾ ᱪᱮᱫ ᱞᱮᱠᱟ ᱵᱩᱜᱤᱭᱟᱜ ᱠᱟᱱᱟ? ᱱᱚᱜᱼᱚᱭ ᱡᱮ ᱟᱯᱲᱮ ᱨᱮᱱ ᱠᱩᱲᱤ ᱜᱤᱫᱽᱨᱟᱹ ᱦᱟᱨᱟ ᱟᱠᱟᱱᱟᱭ, ᱵᱩᱨᱩ ᱟᱠᱟᱱᱟᱭ, ᱩᱱᱤ ᱪᱮᱫ ᱞᱮᱠᱟᱭ ᱟᱪᱟᱨ ᱟᱪᱚᱨᱚᱱᱟ, ᱪᱮᱫ ᱞᱮᱠᱟᱭ ᱨᱚᱲ ᱞᱟᱸᱫᱟᱭᱟ, ᱚᱠᱚᱭ ᱥᱟᱞᱟᱜ ᱨᱚᱲᱟᱭ ᱞᱟᱸᱫᱟᱭᱟ, ᱚᱠᱟ ᱞᱮᱠᱟ ᱰᱟᱦᱟᱨ ᱛᱮ ᱛᱟᱲᱟᱢᱟᱭ, ᱚᱱᱟ ᱫᱚ ᱟᱯᱲᱮ ᱫᱚ ᱚᱦᱚᱢ ᱥᱤᱠᱷᱟᱹᱣ ᱯᱟᱲᱦᱟᱣ ᱠᱮᱭᱟ᱾ ᱟᱫᱚ ᱚᱱᱟ ᱛᱮᱵᱚᱱ ᱧᱮᱞ ᱟᱠᱟᱫᱟ ᱡᱮ ᱡᱚᱜᱽ ᱢᱟᱹᱡᱷᱤ ᱫᱚ ᱠᱚᱲᱟ ᱠᱩᱲᱤ ᱨᱮᱱ ᱜᱟᱹᱞᱤᱢ ᱠᱟᱱᱟᱭ᱾ ᱟᱫᱚ ᱱᱚᱣᱟ ᱥᱤᱠᱷᱟᱹᱣ ᱯᱟᱲᱦᱟᱣ ᱨᱮᱱᱟᱜ ᱫᱟᱭᱤᱛᱛᱚ ᱫᱚ ᱠᱚᱲᱟ ᱦᱚᱯᱚᱱ ᱫᱚ ᱡᱚᱜᱽ ᱢᱟᱹᱡᱷᱤ ᱦᱟᱲᱟᱢ ᱟᱨ ᱠᱩᱲᱤ ᱦᱚᱯᱚᱱ ᱫᱚ ᱥᱮ ᱠᱩᱲᱤ ᱜᱤᱫᱽᱨᱟᱹ ᱫᱚ ᱡᱚᱜᱽ ᱢᱟᱹᱡᱷᱤ ᱵᱩᱰᱷᱤ᱾ ᱟᱫᱚ ᱚᱱᱟ ᱛᱮᱜᱮ ᱱᱤᱛᱚᱜ ᱫᱚ ᱚᱱᱟ ᱵᱷᱮᱜᱟᱨ ᱵᱷᱮᱜᱟᱨ ᱴᱷᱟᱶ ᱠᱤᱱ ᱦᱟᱢᱮᱴ ᱠᱮᱫ ᱛᱮ ᱵᱷᱮᱜᱟᱨ ᱵᱷᱮᱜᱟᱨ ᱠᱚ ᱛᱷᱩᱛᱤ ᱜᱚᱞᱯᱚᱭᱟ᱾ ᱟᱫᱚ ᱚᱱᱟ ᱦᱟᱨᱟ ᱡᱩᱣᱟᱹᱱ ᱚᱠᱛᱚ ᱨᱮ ᱪᱮᱫ ᱪᱮᱫ ᱠᱚ ᱫᱩᱠ ᱥᱩᱠ ᱦᱩᱭᱩᱜᱼᱟ, ᱢᱚᱱᱮ ᱨᱮ ᱚᱠᱟ ᱞᱮᱠᱟᱱ ᱛᱮᱛᱟᱝ ᱠᱚ ᱦᱤᱡᱩᱜᱼᱟ, ᱢᱮᱱᱫᱚ ᱦᱟᱴ ᱯᱟᱛᱟ ᱫᱟᱬᱟᱱ ᱦᱩᱭᱩᱜᱼᱟ ᱥᱮ ᱵᱟᱝ, ᱚᱠᱚᱭ ᱠᱚ ᱥᱟᱞᱟᱜ ᱨᱚᱲ ᱞᱟᱸᱫᱟ ᱫᱚᱨᱠᱟᱨ, ᱜᱟᱱᱚᱜᱼᱟ ᱥᱮ ᱵᱟᱝ, ᱱᱚᱣᱟ ᱠᱚ ᱡᱷᱚᱛᱚᱣᱟᱜ ᱠᱤᱱ ᱴᱨᱮᱱᱤᱝ ᱠᱚᱣᱟ ᱡᱚᱜᱽ ᱢᱟᱹᱡᱷᱤ ᱦᱟᱲᱟᱢ ᱟᱨ ᱡᱚᱜᱽ ᱢᱟᱹᱡᱷᱤ ᱵᱩᱰᱷᱤ᱾ ᱛᱟᱦᱞᱮ ᱤᱱᱟᱹ ᱞᱮᱠᱟᱛᱮ ᱵᱟᱰᱟᱭᱚᱜ ᱠᱟᱱᱟ, ᱱᱚᱜᱼᱚᱭ ᱡᱮ ᱱᱤᱭᱟᱹ ᱠᱩᱞᱤᱠᱟᱨ ᱫᱤᱱ ᱨᱮᱵᱚᱱ ᱧᱮᱞ ᱮᱫᱟ, ᱟᱵᱚᱨᱮᱱ ᱠᱩᱲᱤ ᱜᱤᱫᱽᱨᱟᱹ ᱠᱚ ᱫᱤᱠᱩ ᱴᱷᱮᱱ ᱠᱚ ᱡᱟᱶᱟᱭᱚᱜ ᱠᱟᱱᱟ, ᱟᱵᱚᱨᱮᱱ ᱠᱩᱲᱤ ᱜᱤᱫᱽᱨᱟᱹ ᱠᱚ ᱵᱟᱹᱦᱩᱣᱟᱱ ᱠᱚᱲᱟ ᱴᱷᱮᱱ ᱠᱚ ᱪᱷᱩᱴᱠᱤᱜ ᱠᱟᱱᱟ, ᱥᱮ ᱠᱚᱲᱟ ᱜᱤᱫᱽᱨᱟᱹ ᱠᱚᱦᱚᱸ ᱚᱲᱟᱜ ᱥᱚᱝᱥᱟᱨ ᱛᱟᱦᱮᱱ ᱛᱮ ᱦᱟᱴ ᱯᱟᱛᱟ ᱠᱚ ᱫᱟᱬᱟᱱ ᱠᱟᱱᱟ᱾ ᱛᱟᱦᱞᱮ ᱱᱮᱜᱼᱮ ᱱᱤᱭᱟᱹ ᱥᱤᱠᱷᱟᱹᱣ ᱯᱟᱲᱦᱟᱣ ᱠᱟᱛᱷᱟ ᱡᱩᱫᱤ ᱵᱚᱱ ᱡᱮᱣᱮᱫ ᱨᱩᱣᱟᱹᱲᱟ, ᱡᱚᱜᱽ ᱢᱟᱹᱡᱷᱤ ᱦᱟᱲᱟᱢ ᱡᱩᱫᱤ ᱠᱚᱲᱟ ᱠᱚᱭ ᱴᱨᱮᱱᱤᱝ ᱠᱚᱣᱟ ᱟᱨ ᱡᱚᱜᱽ ᱢᱟᱹᱡᱷᱤ ᱵᱩᱲᱦᱤ ᱡᱩᱫᱤ ᱠᱩᱲᱤ ᱠᱚᱭ ᱴᱨᱮᱱᱤᱝ ᱠᱚᱣᱟ, ᱛᱟᱦᱞᱮ ᱱᱚᱣᱟ ᱫᱟᱭ ᱫᱳᱥ ᱫᱚ ᱟᱫᱚ ᱵᱟᱝ ᱦᱩᱭᱩᱜ ᱛᱟᱵᱚᱱᱟ᱾ ᱚᱱᱟᱛᱮ ᱥᱟᱠᱨᱟᱛ ᱨᱮ ᱱᱚᱣᱟ ᱧᱤᱫᱟᱹ ᱵᱮᱲᱟ ᱡᱟᱜᱽᱨᱚᱱ ᱨᱮᱱᱟᱜ ᱡᱟᱦᱟᱸ ᱠᱚᱲᱟ ᱠᱩᱲᱤᱭᱟᱜ ᱵᱷᱮᱜᱟᱨ ᱵᱷᱮᱜᱟᱨ ᱟᱥᱨᱚᱭ ᱨᱮ ᱡᱩᱨᱩᱜ ᱠᱟᱛᱮ ᱛᱷᱩᱛᱤ ᱜᱟᱞᱢᱟᱨᱟᱣ, ᱚᱱᱟ ᱫᱚ ᱟᱹᱰᱤ ᱜᱮ ᱞᱟᱹᱠᱛᱤᱭᱟᱜ ᱠᱟᱱᱟ ᱟᱨ ᱡᱚᱛᱷᱟᱛᱟᱜ ᱠᱟᱱᱟ᱾ ᱟᱫᱚ ᱱᱚᱝᱠᱟ ᱠᱟᱛᱮ ᱜᱮ ᱟᱸᱜᱟ ᱢᱟᱨᱥᱟᱞ ᱮᱱ ᱜᱮ᱾ ᱟᱸᱜᱟ ᱢᱟᱨᱥᱟᱞ ᱠᱟᱛᱮ ᱜᱤᱫᱟᱹᱨ ᱯᱤᱫᱟᱹᱨ ᱠᱚᱫᱚ ᱡᱚᱛᱚ ᱠᱚ ᱪᱟᱞᱟᱜᱼᱟ ᱫᱟᱜ ᱜᱷᱟᱴ, ᱯᱩᱠᱷᱨᱤ ᱜᱷᱟᱴ᱾ ᱩᱱᱠᱩ ᱦᱚᱸ ᱵᱷᱮᱜᱟᱨ ᱵᱷᱮᱜᱟᱨ ᱜᱮᱭᱟ, ᱠᱚᱲᱟ ᱜᱤᱫᱽᱨᱟᱹ ᱢᱤᱫ ᱜᱷᱟᱴ ᱨᱮ, ᱠᱩᱲᱤ ᱜᱤᱫᱽᱨᱟᱹ ᱢᱤᱫ ᱜᱷᱟᱴ ᱨᱮ᱾ ᱟᱫᱚ ᱚᱸᱰᱮ ᱫᱚ ᱵᱩᱰᱷᱤ ᱠᱩᱢᱵᱟᱹ ᱠᱚ ᱵᱮᱱᱟᱣ ᱠᱟᱫᱟ ᱦᱚᱞᱟ ᱛᱟᱨᱟᱥᱤᱧ ᱨᱮ᱾ ᱵᱩᱰᱷᱤ ᱠᱩᱢᱵᱟᱹ ᱨᱮᱠᱚ ᱟᱛᱨᱟᱜᱼᱟ ᱟᱨ ᱠᱚ ᱛᱩᱯᱩᱱᱟ ᱟᱨ ᱠᱚ ᱡᱩᱨᱩᱜ ᱴᱷᱮᱱ ᱠᱚᱜᱼᱟ᱾ ᱴᱷᱤᱠ ᱚᱱᱠᱟ ᱜᱮ ᱵᱮᱲᱟ ᱨᱟᱠᱟᱵ ᱯᱤᱲᱤ ᱥᱮ ᱚᱱᱟ ᱢᱟᱲᱟᱝ ᱨᱮᱜᱮ ᱚᱲᱟᱜ ᱫᱩᱣᱟᱹᱨ ᱠᱚ ᱜᱮᱡ ᱜᱩᱨᱤᱡ ᱦᱚᱴᱚ ᱠᱟᱛᱮ ᱢᱟᱹᱡᱷᱤ ᱵᱩᱰᱷᱤ ᱦᱮᱢ ᱠᱟᱛᱮ ᱠᱚ ᱤᱫᱤᱭᱮᱭᱟ ᱠᱩᱲᱤ ᱠᱚᱫᱚ ᱢᱤᱫ ᱜᱷᱟᱴ ᱛᱮ᱾ ᱮᱠᱷᱮᱱ ᱠᱩᱲᱤ ᱦᱚᱯᱚᱱ ᱢᱤᱫ ᱛᱮᱠᱚ ᱛᱩᱯᱩᱱᱟ ᱮᱱ ᱦᱤᱞᱳᱜ ᱫᱚ᱾ ᱟᱨ ᱡᱚᱛᱚ ᱜᱮ ᱯᱷᱩᱲᱩᱜ ᱛᱮ ᱥᱩᱱᱩᱢ ᱥᱟᱥᱟᱝ ᱠᱚ ᱤᱫᱤᱭᱟ᱾ ᱚᱱᱠᱟ ᱜᱮ ᱟᱛᱳ ᱨᱮᱱ ᱥᱟᱱᱟᱢ ᱠᱚᱲᱟ ᱦᱚᱯᱚᱱ ᱢᱤᱫ ᱫᱷᱟᱣ ᱛᱮ ᱢᱤᱫᱴᱟᱝ ᱜᱷᱟᱴ ᱨᱮᱠᱚ ᱛᱩᱯᱩᱱᱟ ᱟᱨ ᱢᱟᱹᱡᱷᱤ ᱦᱟᱲᱟᱢ ᱜᱷᱚᱲᱟ ᱠᱟᱛᱮ ᱠᱚ ᱤᱫᱤᱭᱮᱭᱟ᱾ ᱪᱮᱫᱟᱜ ᱥᱮ ᱱᱚᱜᱼᱚᱭ ᱡᱮ ᱢᱤᱫᱴᱟᱝ ᱥᱮᱨᱢᱟ ᱫᱤᱱ ᱵᱚᱱ ᱴᱩᱰᱟᱹᱝ ᱯᱟᱨᱚᱢᱮᱱ ᱫᱚ, ᱩᱱᱤ ᱢᱟᱹᱡᱷᱤ ᱦᱟᱲᱟᱢᱟᱜ ᱫᱟᱭᱟ ᱫᱩᱞᱟᱹᱲ ᱛᱮ, ᱩᱱᱤ ᱢᱟᱹᱡᱷᱤ ᱵᱟᱵᱟ ᱜᱮ ᱟᱵᱚᱣᱟᱜ ᱫᱩᱠ ᱥᱩᱠ ᱮ ᱧᱮᱞ ᱟᱠᱟᱫᱟ᱾ ᱩᱱᱤ ᱫᱟᱨᱟᱭ ᱛᱮ ᱢᱤᱫᱴᱟᱝ ᱥᱮᱨᱢᱟ ᱫᱤᱱ ᱥᱩᱠ ᱛᱮ ᱥᱟᱶᱛᱮ ᱵᱚᱱ ᱯᱟᱨᱚᱢᱮᱱ ᱫᱚ, ᱛᱮᱦᱮᱧ ᱫᱚ ᱨᱟᱹᱥᱠᱟᱹ ᱛᱮ ᱩᱱᱤ ᱫᱚ ᱜᱷᱚᱲᱟ ᱠᱟᱛᱮ ᱵᱚᱱ ᱤᱫᱤᱭᱮ ᱠᱟᱱᱟ ᱛᱩᱯᱩᱱ ᱜᱷᱟᱴ᱾ ᱟᱨ ᱛᱮᱦᱮᱧ ᱫᱚ ᱡᱚᱛᱚ ᱠᱚ ᱰᱩᱵ ᱠᱟᱛᱮ ᱵᱚᱱ ᱛᱩᱯᱩᱱ ᱠᱟᱱᱟ ᱟᱨ ᱡᱚᱛᱚ ᱠᱚᱜᱮ ᱥᱩᱱᱩᱢ ᱥᱟᱥᱟᱝ ᱵᱚᱱ ᱚᱡᱚᱜ ᱮᱫᱟ᱾ ᱡᱮᱞᱮᱠᱟ ᱢᱤᱫᱴᱟᱝ ᱦᱚᱲᱮ ᱜᱚᱡ ᱞᱮᱱᱠᱷᱟᱱ ᱩᱱᱤ ᱥᱩᱱᱩᱢ ᱥᱟᱥᱟᱝ ᱵᱚᱱ ᱚᱡᱚᱜ ᱟᱭ ᱠᱟᱱᱟ, ᱟᱨ ᱩᱱᱤᱭᱟᱜ ᱩᱢᱩᱞ ᱟᱫᱮᱨ ᱨᱮ ᱠᱩᱞᱦᱤ ᱢᱩᱪᱟᱹᱫ ᱨᱮ ᱵᱩᱰᱷᱤ ᱠᱚᱵᱚᱱ ᱵᱚᱱ ᱟᱛᱟᱨ ᱮᱫᱟ᱾ ᱴᱷᱤᱠ ᱱᱚᱝᱠᱟ ᱜᱮ ᱱᱚᱣᱟ ᱥᱟᱠᱨᱟᱛ ᱯᱚᱨᱚᱵᱽ ᱫᱚ ᱚᱱᱟ ᱢᱟᱨᱮ ᱥᱮᱨᱢᱟ ᱵᱤᱫᱟᱹᱭᱚᱜ ᱠᱟᱱ ᱫᱚᱭ, ᱩᱱᱤ ᱢᱤᱫᱴᱟᱝ ᱢᱟᱹᱱᱢᱤ ᱜᱚᱡ ᱮᱱ ᱞᱮᱠᱟ ᱜᱮ ᱟᱵᱚ ᱫᱚ ᱵᱩᱰᱷᱤ ᱠᱩᱢᱵᱟᱹ ᱵᱚᱱ ᱟᱛᱟᱨ ᱮᱫᱟ ᱟᱨ ᱢᱤᱫ ᱛᱮᱵᱚᱱ ᱛᱩᱯᱩᱱ ᱠᱟᱱᱟ ᱟᱨ ᱥᱩᱱᱩᱢ ᱥᱟᱥᱟᱝ ᱵᱚᱱ ᱚᱡᱚᱜ ᱮᱫᱟ᱾ ᱴᱷᱤᱠ ᱚᱱᱠᱟ ᱜᱮᱵᱚᱱ ᱫᱤᱥᱟᱹᱭᱟ, ᱢᱤᱫᱴᱟᱝ ᱢᱟᱹᱱᱢᱤ ᱜᱚᱡ ᱞᱮᱱᱠᱷᱟᱱ ᱩᱱᱤ ᱛᱤᱱ ᱫᱤᱱ ᱵᱟᱵᱚᱱ ᱵᱷᱟᱸᱰᱟᱱᱮ ᱠᱟᱱ, ᱩᱱ ᱫᱤᱱ ᱫᱚ ᱟᱵᱚ ᱦᱤᱨᱞᱟᱹ ᱫᱚ ᱵᱟᱭ ᱛᱟᱦᱮᱱ ᱠᱟᱱᱟ, ᱩᱱᱤ ᱫᱚ ᱪᱟᱸᱫᱚ ᱦᱤᱨᱞᱟᱹ ᱨᱮ ᱛᱟᱦᱮᱱᱟᱭ᱾ ᱚᱱᱟ ᱛᱮᱜᱮ ᱢᱚᱲᱟ ᱩᱰᱩᱠ ᱥᱚᱢᱚᱭ ᱵᱚᱱ ᱦᱚᱨᱤ ᱵᱚᱞ ᱦᱚᱨᱤ ᱵᱚᱱ ᱞᱟᱹᱭᱟ᱾ ᱴᱷᱤᱠ ᱚᱱᱠᱟ ᱜᱮ ᱥᱟᱠᱨᱟᱛ ᱨᱮᱦᱚᱸ ᱱᱚᱜᱼᱚ ᱱᱟ ᱥᱮᱨᱢᱟ ᱵᱚᱱ ᱵᱤᱫᱟᱹᱭ ᱠᱮᱫᱮ ᱨᱮ ᱟᱵᱚ ᱫᱚ ᱪᱟᱸᱫᱚ ᱧᱩᱛᱩᱢ ᱦᱚᱨᱤ ᱵᱚᱞ ᱵᱚᱱ ᱞᱟᱹᱭᱟ᱾ ᱚᱱᱟᱛᱮ ᱡᱚᱛᱚ ᱦᱚᱲ ᱜᱮ ᱛᱩᱯᱩᱱ ᱥᱚᱢᱚᱭ ᱟᱨ ᱵᱟᱝ ᱟᱹᱭᱩᱵ ᱦᱚᱞᱚᱝ ᱦᱩᱲᱩᱝ ᱟᱹᱭᱩᱵ ᱦᱤᱞᱳᱜ ᱯᱤᱴᱷᱟᱹ ᱡᱚᱢ ᱠᱟᱛᱮ ᱦᱚᱨᱤ ᱵᱚᱞ ᱫᱚ ᱮᱠᱟᱞ ᱵᱚᱱ ᱞᱟᱹᱭ ᱢᱟ᱾ ᱡᱟᱦᱟᱸ ᱢᱟᱱ ᱛᱟᱦᱟᱸ ᱡᱟᱦᱟᱸ ᱛᱤᱥ ᱜᱮᱵᱚᱱ ᱥᱮᱨᱢᱟ ᱵᱷᱳᱨ ᱨᱮ ᱦᱚᱨᱤ ᱵᱚᱞ ᱧᱩᱛᱩᱢ ᱫᱚ ᱵᱟᱵᱚᱱ ᱞᱟᱹᱭᱟ, ᱪᱟᱸᱫᱚ ᱵᱚᱸᱜᱟ ᱧᱩᱛᱩᱢ ᱵᱟᱵᱚᱱ ᱞᱟᱹᱭᱟ᱾ ᱟᱨ ᱱᱮᱰᱟ ᱜᱚᱸᱰᱟ ᱫᱤᱱ ᱨᱮ, ᱚᱱᱮ ᱦᱚᱲᱮ ᱜᱚᱡ ᱮᱱ ᱨᱮ, ᱚᱱᱮ ᱵᱟᱯᱞᱟ ᱨᱮ ᱟᱨ ᱥᱟᱠᱨᱟᱛ ᱨᱮ ᱦᱚᱨᱤ ᱵᱚᱞ ᱫᱚ ᱮᱠᱟᱞ ᱞᱟᱹᱭ ᱞᱟᱹᱠᱛᱤ ᱠᱟᱱᱟ᱾ ᱟᱫᱚ ᱚᱱᱠᱟ ᱠᱟᱛᱮ ᱠᱚ ᱛᱩᱯᱩ ᱯᱷᱟᱨᱪᱟ ᱦᱮᱡ ᱮᱱ ᱜᱮ᱾ ᱟᱫᱚ ᱱᱟᱜ ᱵᱟᱵᱟ ᱦᱚᱲ ᱠᱚᱫᱚ ᱦᱚᱞᱟᱱᱟᱜ ᱥᱩᱠᱨᱤ ᱡᱤᱞ ᱛᱟᱦᱮᱱ ᱨᱮᱦᱚᱸ ᱢᱤᱫᱴᱟᱝ ᱛᱮᱦᱮᱧ ᱫᱚ ᱥᱤᱢ ᱠᱚ ᱛᱷᱟᱯᱲᱮ ᱜᱚᱡᱮᱭᱟ ᱫᱩᱣᱟᱹᱨ ᱨᱮ᱾ ᱴᱷᱤᱠ ᱡᱮᱢᱚᱱ ᱢᱟᱹᱱᱢᱤ ᱜᱚᱡ ᱞᱮᱱᱠᱷᱟᱱ ᱢᱟᱜ ᱨᱚ ᱫᱟᱠᱟ ᱤᱥᱤᱱ ᱵᱟᱥᱟᱝ ᱞᱟᱹᱜᱤᱫ ᱛᱮ ᱢᱤᱫᱴᱟᱝ ᱥᱤᱢ ᱵᱩᱥᱟᱹᱜ ᱵᱚᱱ ᱛᱷᱟᱯᱲᱮ ᱜᱚᱡᱮᱭᱟ, ᱚᱱᱠᱟ ᱜᱮ ᱥᱟᱠᱨᱟᱛ ᱨᱮᱦᱚᱸ ᱚᱱᱟ ᱵᱷᱳᱨ ᱵᱷᱳᱨ ᱛᱮ ᱟᱨ ᱵᱟᱝ ᱛᱩᱯᱩ ᱦᱮᱡ ᱠᱟᱛᱮ ᱢᱤᱫᱴᱟᱝ ᱥᱤᱢ ᱫᱚ ᱛᱷᱟᱯᱲᱮ ᱜᱚᱡ ᱫᱚᱨᱠᱟᱨ ᱠᱟᱱᱟ᱾ ᱛᱟᱦᱞᱮ ᱱᱚᱣᱟᱛᱮ ᱵᱟᱲᱟᱭᱚᱜ ᱠᱟᱱᱟ ᱟᱵᱚ ᱫᱚ ᱥᱤᱢ ᱟᱨ ᱥᱩᱠᱨᱤ ᱛᱮᱵᱚᱱ ᱥᱟᱠᱨᱟᱛᱚᱜᱼᱟ᱾ ᱟᱫᱚ ᱤᱥᱤᱱ ᱵᱟᱥᱟᱝ ᱫᱚ ᱱᱟᱦᱟᱜ ᱵᱤᱞᱚᱢ ᱫᱟᱲᱮᱭᱟᱜᱼᱟ᱾ ᱟᱫᱚ ᱚᱱᱟᱛᱮ ᱛᱩᱯᱩ ᱦᱮᱡ ᱟᱠᱟᱱ, ᱯᱷᱟᱨᱪᱟ ᱟᱠᱟᱱ ᱟᱭᱳ ᱦᱚᱲ ᱠᱚ, ᱵᱟᱵᱟ ᱦᱚᱲ ᱠᱚ, ᱟᱫᱚ ᱚᱱᱮ ᱱᱟᱦᱟᱜ ᱯᱤᱴᱷᱟᱹ ᱠᱚ ᱤᱥᱤᱱᱟ, ᱡᱟᱦᱟᱸ ᱯᱤᱴᱷᱟᱹ ᱫᱚ ᱢᱤᱫ ᱫᱷᱟᱨᱮ ᱛᱮᱜᱮ ᱤᱥᱤᱱᱚᱜ ᱢᱟ᱾ ᱟᱫᱚ ᱚᱱᱟ ᱯᱤᱴᱷᱟᱹ, ᱜᱩᱲ ᱛᱟᱵᱮᱱ ᱟᱨ ᱨᱟᱱ ᱫᱟᱜ ᱵᱟᱵᱟ ᱦᱚᱲ ᱫᱚ ᱟᱫᱚ ᱵᱷᱤᱛᱤᱨ ᱚᱲᱟᱜ ᱨᱮ ᱵᱚᱸᱜᱟᱭᱟᱭ᱾ ᱢᱟᱨᱟᱝ ᱵᱩᱨᱩ ᱧᱩᱛᱩᱢ ᱛᱮ ᱯᱤᱴᱷᱟᱹᱭ ᱵᱚᱸᱜᱟᱭᱟ, ᱜᱩᱲ ᱛᱟᱵᱮᱱ ᱮ ᱵᱚᱸᱜᱟᱭᱟ᱾ ᱯᱩᱨᱩᱫᱷᱩᱞ ᱧᱩᱛᱩᱢ ᱛᱮ ᱯᱤᱴᱷᱟᱹᱭ ᱵᱚᱸᱜᱟᱭᱟ, ᱜᱩᱲ ᱛᱟᱵᱮᱱ ᱮ ᱵᱚᱸᱜᱟᱭᱟ᱾ ᱟᱨ ᱡᱟᱦᱟᱸ ᱜᱮ ᱟᱵᱚᱣᱟᱜ ᱵᱚᱝᱥᱚ ᱨᱮᱱ ᱟᱭᱳ ᱵᱟᱵᱟ ᱠᱚ ᱜᱚᱡ ᱟᱠᱟᱱ ᱠᱷᱟᱱ, ᱥᱮ ᱜᱚᱲᱚᱢ ᱦᱟᱲᱟᱢ, ᱜᱚᱲᱚᱢ ᱵᱩᱰᱷᱤ, ᱫᱟᱫᱟ ᱦᱟᱲᱟᱢ, ᱫᱤᱫᱤ ᱵᱩᱰᱷᱤ, ᱩᱱᱠᱩ ᱧᱩᱛᱩᱢ ᱛᱮ, ᱡᱟᱦᱟᱸ ᱜᱮ ᱧᱩᱢ ᱛᱤᱭᱳᱜ ᱵᱟᱝ ᱧᱩᱢ ᱛᱤᱭᱳᱜ, ᱥᱟᱱᱟᱢ ᱠᱚ ᱧᱩᱛᱩᱢ ᱛᱮ ᱴᱷᱤᱠ ᱚᱱᱠᱟ ᱜᱮ ᱦᱟᱺᱰᱤ ᱦᱚᱸᱠᱚ ᱪᱚᱰᱚᱨᱟ᱾ ᱟᱫᱚ ᱤᱱᱟᱹ ᱠᱟᱛᱮ ᱚᱱᱟ ᱵᱚᱸᱜᱟ ᱵᱩᱨᱩ ᱛᱟᱭᱱᱚᱢ ᱠᱷᱟᱹᱡᱟᱹᱲᱤ ᱛᱟᱵᱮᱱ ᱠᱚ ᱡᱚᱢ ᱦᱟᱛᱟᱲᱟ᱾ ᱠᱷᱟᱹᱡᱟᱹᱲᱤ ᱛᱟᱵᱮᱱ ᱠᱚ ᱡᱚᱢ ᱠᱟᱛᱮ ᱟᱫᱚ ᱱᱟᱦᱟᱜ ᱚᱱᱠᱟ ᱜᱮ ᱟᱫᱚ ᱤᱥᱤᱱ ᱵᱟᱥᱟᱝ ᱠᱟᱛᱮ ᱫᱟᱠᱟ ᱩᱛᱩ ᱠᱚ ᱡᱚᱢᱟ᱾ ᱫᱟᱠᱟ ᱩᱛᱩ ᱡᱚᱢ ᱠᱟᱛᱮ ᱟᱫᱚ ᱠᱚ ᱪᱟᱞᱟᱜᱼᱟ ᱵᱮᱡᱷᱟ ᱛᱩᱧ᱾ ᱟᱛᱳ ᱨᱮᱱ ᱥᱟᱱᱟᱢ ᱠᱚᱲᱟ ᱠᱩᱲᱤ ᱢᱟᱹᱡᱷᱤ ᱚᱲᱟᱜ ᱠᱚ ᱪᱟᱞᱟᱜᱼᱟ᱾ ᱢᱟᱹᱡᱷᱤ ᱚᱲᱟᱜ ᱪᱟᱞᱟᱣ ᱠᱟᱛᱮ ᱢᱟᱹᱡᱷᱤ ᱵᱟᱵᱟ ᱫᱚ ᱢᱤᱫ ᱴᱩᱠᱩᱡ ᱦᱟᱺᱰᱤ ᱩᱰᱩᱠᱟᱭ, ᱞᱮᱴᱚᱭ ᱮᱢᱟ ᱠᱚᱣᱟ, ᱚᱱᱟ ᱠᱚ ᱧᱩᱭᱟᱠᱚ, ᱡᱚᱢᱟᱠᱚ, ᱦᱟᱲᱟᱢ ᱦᱚᱲ ᱠᱚ ᱩᱰᱤᱨᱟ ᱠᱚ᱾ ᱟᱨ ᱡᱚᱜᱽ ᱢᱟᱹᱡᱷᱤ ᱵᱟᱵᱟ ᱫᱚ ᱢᱤᱫᱴᱟᱝ ᱮᱨᱟᱰᱚᱢ ᱥᱮ ᱡᱟᱰᱟ ᱵᱟᱠᱷᱟᱱ ᱠᱟᱭᱨᱟ ᱫᱟᱨᱮ ᱵᱟᱪᱷᱟᱣ ᱟᱹᱜᱩᱭᱟᱭ, ᱟᱨ ᱢᱤᱫᱴᱟᱝ ᱪᱩᱠᱟᱹᱜ ᱨᱮ ᱡᱷᱟᱨ ᱦᱟᱺᱰᱤ ᱥᱟᱡᱟᱣᱟᱭ, ᱠᱟᱹᱯᱤ ᱠᱚ ᱟᱨ ᱫᱷᱩᱲᱤ ᱥᱤᱸᱫᱩᱨ ᱠᱚ ᱥᱟᱡᱟᱣᱟ, ᱟᱨ ᱜᱟᱹᱭ ᱠᱮᱨᱟ ᱜᱩᱨᱤᱡ᱾ ᱟᱫᱚ ᱚᱱᱠᱟ ᱜᱮᱠᱚ ᱪᱟᱞᱟᱜᱼᱟ, ᱴᱟᱢᱟᱠ ᱟᱛᱮ, ᱨᱮᱜᱽᱲᱟ ᱟᱛᱮ, ᱫᱳᱸᱜᱮᱲ ᱨᱩ ᱨᱩ ᱛᱮ, ᱫᱳᱸᱜᱮᱲ ᱫᱚᱱ ᱫᱚᱱ ᱛᱮ, ᱥᱟᱠᱣᱟ ᱚᱨᱚᱝ ᱚᱨᱚᱝ ᱛᱮ᱾ ᱟᱫᱚ ᱠᱚ ᱪᱟᱞᱟᱣ ᱮᱱ ᱠᱷᱟᱱ ᱵᱮᱲᱟ ᱨᱟᱠᱟᱵ ᱥᱮᱫ ᱥᱟᱢᱟᱝ ᱠᱟᱛᱮ ᱡᱚᱜᱽ ᱢᱟᱹᱡᱷᱤ ᱵᱟᱵᱟ ᱫᱚ ᱵᱮᱡᱷᱟᱭ ᱵᱤᱫᱟ᱾ ᱵᱮᱡᱷᱟ ᱵᱤᱫ ᱠᱟᱛᱮ ᱵᱚᱥᱢᱚᱛᱟ ᱨᱮ ᱯᱮ ᱴᱤᱰᱟᱹᱜ ᱫᱷᱩᱲᱤ ᱥᱤᱸᱫᱩᱨ, ᱜᱮᱡ ᱜᱩᱨᱤᱡ ᱠᱟᱛᱮ ᱯᱮ ᱴᱤᱰᱟᱹᱜ ᱫᱷᱩᱲᱤ ᱥᱤᱸᱫᱩᱨᱮ ᱴᱤᱰᱟᱹᱜᱟ ᱟᱨ ᱵᱮᱡᱷᱟ ᱫᱟᱨᱮ ᱨᱮ ᱴᱤᱰᱟᱹᱜᱟᱭ᱾ ᱚᱱᱟ ᱥᱤᱸᱫᱩᱨ ᱴᱤᱰᱟᱹᱜ ᱥᱚᱢᱚᱭ ᱫᱚ ᱵᱚᱸᱜᱟ ᱧᱩᱛᱩᱢ ᱫᱚᱭ ᱞᱟᱹᱭᱟ, ᱞᱟᱜᱽ ᱞᱟᱹᱜᱤᱫ ᱦᱟᱨ ᱵᱟᱦᱟ ᱟᱨ ᱵᱟᱠᱷᱟᱱ ᱠᱟᱹᱨᱤ ᱞᱟᱹᱜᱤᱫ ᱦᱟᱨ ᱵᱟᱦᱟ᱾ ᱱᱮᱜᱼᱮ ᱱᱤᱭᱟᱹ ᱵᱚᱸᱜᱟ ᱧᱩᱛᱩᱢ ᱞᱟᱹᱭ ᱠᱟᱛᱮ ᱫᱷᱩᱲᱤ ᱥᱤᱸᱫᱩᱨ ᱴᱤᱰᱟᱹᱜᱟ, ᱥᱩᱱᱩᱢ ᱥᱤᱸᱫᱩᱨ ᱵᱟᱝ, ᱫᱷᱩᱲᱤ ᱥᱤᱸᱫᱩᱨ᱾ ᱟᱨ ᱚᱱᱟ ᱠᱟᱭᱨᱟ ᱫᱟᱨᱮ ᱥᱮ ᱮᱨᱟᱰᱚᱢ ᱥᱮ ᱡᱟᱰᱟ ᱫᱟᱨᱮ ᱵᱚᱱ ᱵᱤᱫ ᱠᱮᱫ ᱫᱚ, ᱚᱱᱟ ᱪᱮᱛᱟᱱ ᱨᱮ ᱩᱨᱤᱡ ᱰᱚᱵᱚᱜ ᱮ ᱢᱤᱫᱴᱟᱝ ᱫᱚᱦᱚᱣᱟᱜᱼᱟ᱾ ᱟᱫᱚ ᱤᱱᱟᱹ ᱛᱟᱭᱱᱚᱢ ᱜᱚᱡ ᱟᱠᱟᱱ ᱜᱩᱨ ᱟᱠᱟᱱ ᱦᱟᱯᱲᱟᱢ ᱠᱚ ᱧᱩᱛᱩᱢ ᱛᱮ ᱢᱟᱨᱟᱝ ᱵᱩᱨᱩ ᱥᱟᱹᱠᱷᱤ ᱠᱟᱛᱮ ᱚᱱᱟ ᱡᱟᱦᱟᱸ ᱪᱩᱠᱟᱹᱜ ᱛᱮ ᱦᱟᱺᱰᱤ ᱠᱚ ᱤᱫᱤ ᱟᱠᱟᱫ, ᱚᱱᱟ ᱠᱚ ᱪᱚᱰᱚᱨᱟ᱾ ᱚᱱᱟ ᱠᱚᱠᱚ ᱪᱚᱰᱚᱨ ᱥᱟᱨᱮᱡ ᱠᱚ ᱧᱩ ᱵᱟᱲᱟ ᱠᱮᱫ ᱛᱮ, ᱡᱚᱛᱚ ᱠᱚ ᱜᱚᱰ ᱡᱚᱦᱟᱨ ᱠᱮᱫ ᱛᱮ, ᱡᱟᱦᱟᱸ ᱴᱷᱮᱱ ᱵᱮᱡᱷᱟ ᱠᱚ ᱵᱤᱫ ᱟᱠᱟᱫᱟ, ᱚᱱᱟ ᱠᱷᱚᱱ ᱯᱚᱪᱷᱤᱢ ᱯᱟᱦᱴᱟ ᱠᱚ ᱪᱟᱞᱟᱜᱼᱟ᱾ ᱟᱨ ᱟᱭᱳ ᱦᱚᱲ ᱠᱚᱫᱚ ᱚᱱᱟ ᱵᱮᱡᱷᱟ ᱛᱩᱧ ᱴᱷᱮᱱ ᱫᱚ ᱵᱟᱠᱚ ᱪᱟᱞᱟᱜᱼᱟ, ᱚᱱᱟ ᱠᱷᱚᱱ ᱱᱟᱥᱮ ᱪᱷᱟᱰᱟ ᱨᱮ ᱩᱱᱠᱩ ᱫᱚ ᱵᱮᱡᱷᱟ ᱛᱩᱧ ᱠᱚ ᱧᱮᱞᱟ ᱟᱨ ᱠᱚ ᱥᱮᱨᱮᱧᱟ᱾ ᱚᱸᱰᱮ ᱫᱚ ᱥᱟᱠᱨᱟᱛ ᱥᱮᱨᱮᱧ ᱟᱹᱰᱤ ᱢᱚᱡᱽ ᱢᱚᱡᱟᱜ ᱢᱮᱱᱟᱜᱼᱟ, ᱥᱟᱠᱨᱟᱛ ᱠᱚ ᱥᱮᱨᱮᱧᱟ ᱟᱨ ᱵᱮᱡᱷᱟ ᱛᱩᱧ ᱠᱚ ᱧᱮᱞᱟ᱾ ᱟᱫᱚ ᱵᱟᱵᱟ ᱦᱚᱲ ᱫᱚ ᱯᱚᱪᱷᱤᱢ ᱥᱮᱫ ᱨᱮ ᱢᱤᱫᱴᱟᱝ ᱡᱟᱭᱜᱟ ᱠᱚ ᱪᱤᱱᱦᱟᱹᱣ ᱠᱮᱫᱟ᱾ ᱟᱫᱚ ᱢᱟᱲᱟᱝ ᱫᱚ ᱱᱟᱦᱟᱜ ᱡᱚᱜᱽ ᱢᱟᱹᱡᱷᱤ ᱵᱟᱵᱟ ᱥᱟᱨᱮ ᱟᱲᱟᱜᱟ᱾ ᱡᱚᱜᱽ ᱢᱟᱹᱡᱷᱤ ᱵᱟᱵᱟ ᱯᱳᱭᱞᱳ ᱩᱛᱛᱚᱨ ᱥᱮᱫ ᱦᱟᱵᱟᱜᱟ, ᱛᱟᱨᱯᱚᱨᱮ ᱯᱚᱪᱷᱤᱢ ᱥᱮᱫ, ᱛᱟᱨᱯᱚᱨᱮ ᱫᱚᱠᱠᱷᱤᱱ ᱥᱮᱫ, ᱛᱟᱨᱯᱚᱨᱮ ᱵᱮᱡᱷᱟ ᱥᱮᱫ, ᱢᱟᱱᱮ ᱯᱩᱨᱵᱚ ᱥᱮᱫ ᱦᱟᱵᱟᱜ ᱠᱟᱛᱮ ᱚᱛ ᱨᱮ ᱛᱩᱧ ᱵᱤᱫ ᱜᱚᱫ ᱠᱟᱜᱼᱟ᱾ ᱫᱚᱥᱟᱨ ᱥᱟᱨ ᱫᱚ ᱟᱫᱚ ᱦᱟᱱᱛᱮ ᱱᱟᱛᱮ ᱵᱟᱝ ᱠᱟᱛᱮ ᱥᱚᱡᱷᱮ ᱵᱮᱡᱷᱟ ᱡᱚᱥ ᱠᱟᱛᱮ ᱛᱮᱨᱟᱝᱟᱭ᱾ ᱟᱨ ᱛᱮᱥᱟᱨ ᱥᱟᱨ ᱦᱚᱸ᱾ ᱟᱫᱚ ᱚᱱᱟᱠᱤᱱ ᱵᱟᱨᱭᱟ ᱥᱟᱨ ᱛᱮᱨᱟᱝ ᱛᱟᱭᱱᱚᱢ ᱦᱟᱱᱮ ᱡᱟᱦᱟᱸ ᱚᱛ ᱨᱮ ᱛᱩᱧ ᱞᱮᱫ ᱫᱚᱭ, ᱚᱱᱟ ᱦᱚᱸ ᱟᱨᱦᱚᱸᱭ ᱛᱩᱧᱟ, ᱚᱱᱟ ᱵᱮᱡᱷᱟ ᱫᱚ ᱡᱚᱥ ᱠᱟᱛᱮ᱾ ᱟᱫᱚ ᱡᱚᱜᱽ ᱢᱟᱹᱡᱷᱤ ᱵᱟᱵᱟ ᱱᱚᱜᱼᱚ ᱱᱚᱝᱠᱟ ᱩᱛᱛᱚᱨ ᱫᱚᱠᱠᱷᱤᱱ ᱯᱩᱨᱩᱵ ᱯᱚᱪᱷᱤᱢ ᱦᱟᱵᱟᱜ ᱠᱟᱛᱮ ᱥᱟᱨᱮ ᱛᱮᱨᱟᱝ ᱞᱮᱠᱷᱟᱱ ᱜᱮ ᱟᱛᱳ ᱨᱮᱱ ᱥᱟᱱᱟᱢ ᱥᱤᱠᱟᱹᱨᱤᱭᱟᱹ ᱠᱚ ᱵᱮᱡᱷᱟ ᱠᱚ ᱛᱩᱧᱟ᱾ ᱡᱟᱦᱟᱸᱭ ᱵᱮᱡᱷᱟ ᱛᱩᱧ ᱠᱚ ᱵᱮᱡᱷᱟ ᱠᱚ ᱛᱩᱧᱟ, ᱫᱳᱸᱜᱮᱲ ᱫᱚᱱ ᱠᱚ ᱫᱳᱸᱜᱮᱲ ᱠᱚ ᱫᱚᱱᱟ, ᱥᱮᱨᱮᱧ ᱠᱚᱠᱚ ᱥᱮᱨᱮᱧᱟ, ᱥᱟᱠᱣᱟ ᱴᱟᱢᱟᱠ ᱠᱚ ᱨᱩᱭᱟ, ᱱᱚᱝᱠᱟᱛᱮ ᱵᱮᱡᱷᱟ ᱛᱩᱧ ᱪᱟᱞᱟᱜᱼᱟ᱾ ᱟᱫᱚ ᱡᱟᱦᱟᱸᱭ ᱜᱮ ᱱᱟᱦᱟᱜ ᱵᱮᱡᱷᱟᱭ ᱵᱟᱡᱟᱣ ᱞᱮᱠᱷᱟᱱ ᱵᱮᱡᱷᱟ ᱛᱩᱧ ᱫᱚ ᱵᱚᱱᱫᱚᱜᱼᱟ᱾ ᱟᱫᱚ ᱚᱱᱟ ᱵᱮᱡᱷᱟ ᱫᱚ ᱵᱟᱨᱭᱟ ᱰᱷᱤᱝᱠᱤᱭᱟᱹ ᱠᱚ ᱥᱟᱵ ᱠᱤᱱᱟ, ᱵᱟᱨᱭᱟ ᱜᱚᱜᱚᱜ ᱠᱤᱱ ᱠᱚ ᱥᱟᱵ ᱠᱤᱱᱟ᱾ ᱴᱷᱤᱠᱟᱹᱭ ᱛᱟᱵᱚᱱᱟ ᱯᱮ, ᱡᱟᱦᱟᱸᱭ ᱵᱮᱡᱷᱟ ᱵᱟᱡᱟᱣ ᱠᱮᱫᱟ ᱩᱱᱤ ᱜᱮ ᱰᱷᱤᱝᱠᱤᱭᱟᱹ ᱫᱚ᱾ ᱟᱫᱚ ᱵᱟᱨᱭᱟ ᱥᱟᱹᱞ ᱜᱚᱜ ᱠᱤᱱ ᱠᱚ ᱴᱷᱟᱲᱚ ᱠᱤᱱᱟ ᱠᱚᱲᱟ ᱜᱤᱫᱽᱨᱟᱹ᱾ ᱟᱫᱚ ᱚᱱᱟ ᱵᱮᱡᱷᱟ ᱫᱚᱠᱚ ᱯᱮ ᱦᱩᱸᱰᱟᱹᱭᱟ, ᱢᱟᱱᱮ ᱵᱟᱨ ᱴᱷᱮᱱ ᱠᱚ ᱢᱟᱜᱽ ᱛᱮ ᱯᱮᱭᱟ ᱦᱟᱹᱴᱤᱧ ᱟᱠᱚ᱾ ᱟᱫᱚ ᱩᱱᱠᱤᱱ ᱠᱚᱲᱟ ᱜᱤᱫᱽᱨᱟᱹ ᱚᱱᱟ ᱵᱮᱡᱷᱟ ᱠᱤᱱ ᱜᱚᱜᱟ, ᱥᱟᱨ ᱫᱚ ᱦᱟᱲᱟ ᱨᱮᱜᱮ ᱛᱟᱦᱮᱱᱟ᱾ ᱡᱟᱦᱟᱸᱭ ᱰᱷᱤᱝᱠᱤᱭᱟ, ᱢᱟᱱᱮ ᱡᱟᱦᱟᱸᱭ ᱵᱮᱡᱷᱟᱭ ᱵᱟᱡᱟᱣ ᱠᱟᱫᱟ, ᱩᱱᱤ ᱦᱚᱸᱠᱚ ᱜᱷᱚᱲᱟᱭᱮᱭᱟ᱾ ᱟᱨ ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ, ᱡᱷᱚᱛᱚ ᱠᱚ ᱜᱷᱚᱲᱟ ᱠᱚᱣᱟ᱾ ᱟᱫᱚ ᱥᱮᱨᱮᱧ ᱥᱮᱨᱮᱧ ᱛᱮ, ᱴᱟᱢᱟᱠ ᱨᱩ ᱨᱩ ᱛᱮ ᱟᱫᱚ ᱨᱩᱣᱟᱹᱲ ᱦᱤᱡᱩᱜ ᱟᱠᱚ ᱢᱟᱹᱡᱷᱤ ᱪᱷᱟᱴᱠᱟ ᱛᱮ᱾ ᱢᱟᱹᱡᱷᱤ ᱪᱷᱟᱴᱠᱟ ᱨᱮ ᱥᱮᱴᱮᱨ ᱠᱟᱛᱮ ᱢᱟᱹᱡᱷᱤ ᱟᱭᱳ ᱟᱨ ᱵᱟᱝ ᱚᱱᱟ ᱟᱛᱳ ᱨᱮᱱ ᱥᱟᱯᱟᱵ ᱛᱤ ᱦᱚᱲ ᱠᱚ ᱟᱫᱚ ᱠᱚ ᱡᱟᱸᱜᱟ ᱠᱚ ᱟᱹᱨᱩᱵ ᱠᱚᱣᱟ᱾ ᱥᱤᱨᱟᱹ ᱜᱟᱸᱰᱚ ᱨᱮ ᱡᱷᱟᱹᱨᱤ ᱞᱚᱴᱟ ᱫᱟᱜ ᱛᱮ ᱰᱩᱵᱟᱹ ᱥᱩᱱᱩᱢ ᱛᱮ ᱯᱳᱭᱞᱳ ᱫᱚᱠᱚ ᱟᱹᱨᱩᱵ ᱮᱭᱟ ᱢᱟᱹᱡᱷᱤ ᱵᱟᱵᱟ᱾ ᱯᱳᱭᱞᱳ ᱢᱟᱹᱡᱷᱤ ᱵᱟᱵᱟ ᱟᱹᱨᱩᱵ ᱛᱟᱭᱱᱚᱢ ᱩᱱᱠᱩ ᱟᱛᱳ ᱨᱮᱱ ᱢᱟᱹᱱᱟᱱ ᱵᱟᱵᱟ ᱦᱚᱲ ᱠᱚ ᱟᱹᱨᱩᱵ ᱠᱚᱣᱟ᱾ ᱛᱟᱨᱯᱚᱨᱮ ᱰᱷᱤᱝᱠᱤᱭᱟᱹ ᱠᱚ ᱟᱹᱨᱩᱵᱮᱭᱟ᱾ ᱛᱟᱨᱯᱚᱨᱮ ᱡᱟᱦᱟᱸᱭ ᱵᱮᱡᱷᱟ ᱜᱚᱜ ᱠᱤᱱ ᱩᱱᱠᱤᱱ ᱠᱚ ᱟᱹᱨᱩᱵ ᱠᱤᱱᱟ᱾ ᱱᱚᱝᱠᱟ ᱠᱟᱛᱮ ᱠᱚ ᱵᱚᱞᱚᱱᱟ᱾ ᱟᱫᱚ ᱵᱮᱡᱷᱟ ᱠᱚᱦᱚᱸ ᱠᱚ ᱫᱚᱦᱚᱭᱟ᱾ ᱟᱫᱚ ᱥᱟᱱᱟᱢ ᱠᱚ ᱢᱟᱹᱡᱷᱤ ᱦᱟᱲᱟᱢ ᱫᱟᱜ ᱧᱩᱣᱟᱜ ᱮ ᱮᱢᱟ ᱠᱚᱣᱟ᱾ ᱢᱮᱱᱫᱚ ᱚᱠᱚᱭ ᱠᱚᱫᱚ ᱦᱟᱺᱰᱤ, ᱦᱟᱲᱟᱢ ᱧᱚᱜ ᱠᱚᱫᱚ, ᱠᱚᱲᱟ ᱜᱤᱫᱽᱨᱟᱹ ᱧᱚᱜ ᱠᱚᱫᱚ ᱜᱩᱲ ᱠᱷᱟᱹᱡᱟᱹᱲᱤ, ᱵᱟᱠᱷᱟᱱ ᱯᱤᱴᱷᱟᱹ, ᱞᱮᱴᱚ, ᱡᱟᱦᱟᱸ ᱞᱮᱠᱟ ᱜᱮ ᱫᱟᱜ ᱧᱩ ᱚᱱᱠᱟ ᱠᱚ ᱡᱚᱢ ᱧᱩᱭᱟ᱾ ᱟᱫᱚ ᱡᱚᱢ ᱧᱩ ᱠᱟᱛᱮ ᱠᱚ ᱟᱯᱟᱱ ᱟᱹᱯᱤᱱᱚᱜᱼᱟ᱾ ᱟᱯᱟᱱ ᱟᱹᱯᱤᱱ ᱠᱟᱛᱮ ᱟᱨᱦᱚᱸ ᱚᱱᱠᱟ ᱜᱮ ᱡᱚᱢ ᱧᱩ ᱨᱮᱱᱟᱜ ᱯᱟᱞᱟ ᱟᱨ ᱮᱱᱮᱡ ᱥᱮᱨᱮᱧ ᱨᱮᱱᱟᱜ ᱯᱟᱞᱟ᱾ ᱟᱫᱚ ᱱᱚᱣᱟ ᱥᱟᱠᱨᱟᱛ ᱯᱚᱨᱚᱵᱽ ᱨᱮᱫᱚ ᱚᱠᱟ ᱚᱠᱟ ᱫᱤᱥᱚᱢ ᱨᱮᱫᱚ ᱨᱤᱡᱷᱟᱹ ᱰᱟᱱᱴᱟ ᱠᱚ ᱮᱱᱮᱡᱟ, ᱫᱳᱸᱜᱮᱲ ᱠᱚ ᱮᱱᱮᱡᱟ, ᱟᱨ ᱚᱠᱟ ᱨᱮᱫᱚ ᱛᱟᱞᱟ ᱠᱩᱞᱦᱤ ᱨᱮ ᱫᱷᱚᱨᱚᱢ ᱨᱮᱱᱟᱜ ᱞᱟᱜᱽᱲᱮ ᱠᱚ ᱮᱱᱮᱡᱟ᱾ ᱟᱨ ᱡᱟᱦᱟᱸ ᱡᱟᱦᱟᱸ ᱟᱹᱛᱩ ᱫᱤᱥᱚᱢ ᱫᱚ ᱯᱚᱨᱚᱵᱽ ᱦᱚᱸᱠᱚ ᱮᱱᱮᱡ ᱜᱮᱭᱟ, ᱯᱚᱨᱚᱵᱽ ᱦᱚᱸᱠᱚ ᱥᱮᱨᱮᱧ ᱜᱮᱭᱟ᱾ ᱱᱚᱝᱠᱟᱛᱮ ᱚᱱᱟ ᱥᱤᱧ ᱥᱟᱠᱨᱟᱛ ᱫᱤᱱ ᱦᱚᱸ ᱯᱟᱨᱚᱢᱮᱱᱟ᱾ ᱢᱮᱱᱫᱚ ᱡᱚᱢ ᱧᱩ ᱨᱟᱹᱥᱠᱟᱹ ᱨᱚᱢᱚᱡᱽ ᱛᱮᱜᱮ ᱯᱟᱨᱚᱢᱚᱜ ᱠᱟᱱᱟ᱾ ᱟᱫᱚ ᱚᱱᱟ ᱪᱟᱣᱰᱤ ᱟᱨ ᱵᱟᱣᱰᱤ ᱵᱟᱨᱥᱤᱧ ᱯᱟᱨᱚᱢᱮᱱᱟ, ᱯᱳᱭᱞᱳ ᱫᱚ ᱦᱚᱞᱚᱝ ᱦᱩᱲᱩᱝ, ᱫᱚᱥᱟᱨ ᱫᱚ ᱥᱤᱧ ᱥᱟᱠᱨᱟᱛ, ᱛᱮᱥᱟᱨ ᱫᱤᱱ ᱡᱟᱦᱟᱸ ᱵᱟᱝᱞᱟ ᱛᱟᱹᱨᱤᱠᱷ ᱞᱮᱠᱟᱛᱮ 1 ᱢᱟᱜᱽ ᱵᱚᱱ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ ᱯᱳᱭᱞᱳ ᱟᱠᱷᱟᱱ᱾ ᱟᱠᱷᱟᱱ ᱦᱤᱞᱳᱜ ᱫᱚ ᱥᱮᱛᱟᱜ ᱨᱮ ᱥᱤᱭᱳᱜ ᱠᱚ ᱡᱚᱲᱟᱣᱟ, ᱠᱷᱚᱛ ᱢᱟᱸᱫᱮ ᱨᱮ ᱠᱷᱚᱛ ᱠᱚ ᱩᱰᱩᱠᱟ, ᱟᱨ ᱤᱱᱟᱹ ᱦᱤᱞᱳᱜ ᱚᱱᱟ ᱠᱟᱹᱢᱤ ᱠᱚ ᱠᱟᱹᱢᱤ ᱠᱟᱛᱮ ᱛᱩᱯᱩ ᱦᱮᱡ ᱠᱟᱛᱮ ᱟᱫᱚ ᱦᱟᱱᱮ ᱢᱤᱫ ᱫᱤᱱ ᱞᱮᱠᱟᱜᱮ ᱥᱟᱠᱨᱟᱛ ᱨᱮᱫᱚ ᱚᱠᱟ ᱚᱠᱟ ᱟᱹᱛᱩ ᱫᱤᱥᱚᱢ ᱥᱮ ᱚᱠᱚᱭ ᱠᱚ ᱜᱩᱨᱩᱣᱟᱜ ᱢᱚᱪᱟ ᱞᱮᱠᱟ ᱛᱮᱫᱚ ᱢᱟᱨᱮ ᱴᱩᱠᱩᱡ ᱨᱮᱱᱟᱜ ᱦᱟᱺᱰᱤ ᱦᱚᱸ ᱜᱟᱱᱚᱜ ᱜᱮᱭᱟ, ᱵᱟᱠᱷᱟᱱ ᱱᱟᱣᱟ ᱴᱩᱠᱩᱡ ᱨᱮᱱᱟᱜ ᱦᱟᱺᱰᱤ ᱠᱚ ᱪᱚᱰᱚᱨ ᱟᱠᱟᱫᱟ᱾ ᱛᱚ ᱢᱮᱱᱠᱷᱟᱱ ᱯᱳᱭᱞᱳ ᱟᱠᱷᱟᱱ ᱦᱤᱞᱳᱜ ᱫᱚ ᱡᱟᱦᱟᱸ ᱢᱟᱨᱮ ᱥᱮᱨᱢᱟ ᱵᱤᱫᱟᱹᱭ ᱠᱟᱛᱮ ᱛᱮᱦᱮᱧ ᱱᱟᱣᱟ ᱥᱮᱨᱢᱟ ᱵᱚᱱ ᱞᱮᱵᱮᱫ ᱠᱮᱫ ᱫᱚ, ᱟᱵᱚᱣᱟᱜ ᱥᱟᱱᱛᱟᱲ ᱦᱚᱯᱚᱱᱟᱜ ᱟᱹᱨᱤᱪᱟᱹᱞᱤ ᱞᱮᱠᱟ ᱫᱚ ᱛᱮᱦᱮᱧ ᱫᱚ ᱡᱚᱛᱚ ᱦᱚᱲ ᱱᱟᱣᱟ ᱜᱮᱸᱫᱟᱜ ᱵᱚᱱ ᱵᱟᱸᱫᱮᱭᱟ᱾ ᱥᱟᱠᱨᱟᱛ ᱦᱤᱞᱳᱜ ᱫᱚ ᱵᱟᱝ, ᱟᱠᱷᱟᱱ ᱦᱤᱞᱳᱜ, ᱯᱳᱭᱞᱳ ᱟᱠᱷᱟᱱ ᱦᱤᱞᱳᱜ ᱱᱟᱣᱟ ᱜᱮᱸᱫᱟᱜ ᱵᱚᱱ ᱵᱟᱸᱫᱮ ᱞᱮᱠᱷᱟᱱ ᱟᱵᱚ ᱫᱚ ᱦᱚᱲ ᱵᱚᱱ ᱱᱟᱣᱟᱭᱮᱱᱟ᱾ ᱱᱟᱣᱟ ᱴᱩᱠᱩᱡ ᱨᱮ ᱫᱟᱠᱟ ᱵᱚᱱ ᱤᱥᱤᱱᱟ, ᱱᱟᱣᱟ ᱴᱩᱠᱩᱡ ᱨᱮ ᱦᱟᱺᱰᱤ ᱵᱚᱱ ᱪᱚᱰᱚᱨᱟ, ᱱᱟᱣᱟ ᱴᱷᱤᱞᱤ ᱨᱮ ᱫᱟᱜ ᱵᱚᱱ ᱫᱚᱦᱚᱭᱟ, ᱱᱟᱣᱟ ᱪᱟᱞᱟᱝ ᱨᱮᱵᱚᱱ ᱩᱛᱩᱭᱟ, ᱡᱤᱞ ᱵᱚᱱ ᱩᱛᱩᱭᱟ, ᱟᱨ ᱦᱚᱲ ᱦᱚᱸ ᱱᱟᱣᱟᱭᱮᱱᱟ ᱵᱚᱱ, ᱡᱮᱱᱚ ᱡᱚᱛᱚ ᱠᱷᱚᱱ ᱛᱮᱦᱮᱧ ᱠᱷᱚᱱ ᱫᱚ ᱱᱟᱣᱟ ᱫᱤᱱ᱾ ᱟᱫᱚ ᱚᱱᱮ ᱡᱟᱦᱟᱸ ᱥᱟᱠᱨᱟᱛ ᱦᱤᱞᱳᱜ ᱫᱷᱟᱹᱨᱤᱡ ᱡᱟᱦᱟᱸ ᱴᱩᱠᱩᱡ ᱨᱮ ᱫᱟᱠᱟ ᱠᱚᱵᱚᱱ ᱤᱥᱤᱱ ᱞᱮᱫ ᱫᱚ, ᱡᱟᱦᱟᱸ ᱪᱮᱞᱟᱝ ᱨᱮ ᱩᱛᱩ ᱵᱚᱱ ᱤᱥᱤᱱ ᱞᱮᱫ ᱫᱚ, ᱟᱫᱚ ᱚᱱᱟ ᱠᱚᱫᱚ ᱵᱟᱨᱜᱤᱞᱚᱜᱼᱟ᱾ ᱱᱟᱣᱟ ᱥᱮᱨᱢᱟ ᱫᱚ ᱚᱱᱟ ᱠᱚᱫᱚ ᱟᱫᱚ ᱵᱟᱝ ᱵᱚᱱ ᱪᱟᱹᱞᱩᱭᱟ, ᱚᱱᱟ ᱠᱚᱫᱚ ᱡᱚᱛᱚ ᱫᱚᱵᱚᱱ ᱵᱟᱦᱮᱨ ᱜᱤᱰᱤ ᱠᱟᱜᱼᱟ᱾ ᱟᱫᱚ ᱠᱷᱟᱱ ᱯᱳᱭᱞᱳ ᱟᱠᱷᱟᱱ ᱦᱤᱞᱳᱜ ᱫᱚ ᱱᱟᱣᱟ ᱥᱟᱹᱜᱩᱱ ᱫᱤᱱ, ᱱᱟᱣᱟ ᱴᱩᱠᱩᱡ, ᱱᱟᱣᱟ ᱪᱮᱞᱟᱝ, ᱱᱟᱣᱟ ᱜᱮᱸᱫᱟᱜ, ᱱᱟᱣᱟ ᱴᱩᱠᱩᱡ ᱨᱮᱱᱟᱜ ᱦᱟᱺᱰᱤ ᱵᱚᱱ ᱪᱚᱰᱚᱨ ᱠᱮᱫᱟ᱾ ᱟᱫᱚ ᱤᱱᱟᱹ ᱦᱤᱞᱳᱜ ᱡᱟᱦᱟᱸᱭ ᱟᱛᱳ ᱨᱤᱱᱤᱡ ᱜᱮ ᱦᱤᱡᱩᱜ ᱟᱭ, ᱪᱮᱦᱮᱞ ᱪᱮᱯᱮᱞ ᱡᱷᱟᱹᱨᱤ ᱞᱚᱴᱟ ᱫᱟᱜ ᱛᱮᱵᱚᱱ ᱟᱛᱟᱝ ᱫᱟᱨᱟᱢᱮᱭᱟ᱾ ᱮᱢᱱᱤ ᱨᱮ ᱟᱛᱳ ᱦᱚᱲ ᱠᱚ ᱞᱮᱠᱟ ᱟᱵᱚ ᱫᱚ ᱫᱟᱜ ᱠᱚᱫᱚ ᱵᱟᱵᱚᱱ ᱩᱰᱩᱠ ᱟᱠᱚᱣᱟ, ᱯᱮᱲᱟ ᱯᱟᱹᱲᱦᱟᱹ ᱜᱮᱵᱚᱱ ᱜᱚᱰ ᱡᱚᱦᱟᱨ ᱟᱠᱚᱣᱟ ᱥᱮᱵᱚᱱ ᱩᱰᱩᱠ ᱟᱠᱚᱣᱟ᱾ ᱛᱚᱵᱮ ᱠᱷᱟᱱ ᱛᱮᱦᱮᱧ ᱢᱤᱫᱴᱟᱝ ᱫᱤᱱ, ᱡᱟᱦᱟᱸ ᱯᱳᱭᱞᱳ ᱟᱠᱷᱟᱱ ᱟᱵᱚᱣᱟᱜ ᱥᱟᱱᱛᱟᱲᱤ ᱛᱮ ᱯᱳᱭᱞᱳ ᱱᱟᱣᱟ ᱥᱮᱨᱢᱟ, ᱱᱚᱜᱼᱚᱭ ᱡᱮ ᱜᱚᱡ ᱵᱟᱧᱪᱟᱣ ᱯᱚᱨᱚᱵᱽ ᱢᱤᱫᱴᱟᱝ ᱱᱟᱣᱟ ᱫᱤᱱ ᱵᱚᱱ ᱧᱟᱯᱟᱢᱮᱱ ᱫᱚ, ᱤᱱᱟᱹ ᱦᱤᱞᱳᱜ ᱫᱚ ᱟᱛᱳ ᱨᱮᱱ ᱡᱟᱦᱟᱸᱭ ᱜᱮᱠᱚ ᱦᱤᱡᱩᱜ, ᱯᱮᱨᱮᱡ ᱞᱚᱴᱟ ᱫᱟᱜ ᱛᱮᱵᱚᱱ ᱟᱛᱟᱝ ᱫᱟᱨᱟᱢ ᱠᱚᱣᱟ᱾ ᱱᱚᱣᱟ ᱫᱚ ᱟᱹᱰᱤ ᱵᱷᱟᱹᱜᱤᱭᱟ ᱟᱨ ᱟᱹᱰᱤ ᱥᱟᱹᱜᱩᱱᱟ, ᱠᱟᱨᱚᱱ ᱢᱤᱫ ᱥᱮᱨᱢᱟ ᱵᱚᱱ ᱯᱟᱨᱚᱢ ᱟᱠᱟᱫᱟ, ᱱᱟᱣᱟ ᱥᱮᱨᱢᱟ ᱵᱚᱱ ᱞᱮᱵᱮᱫ ᱟᱠᱟᱫᱟ, ᱡᱚᱛᱚ ᱦᱚᱲ ᱵᱚᱱ ᱧᱟᱯᱟᱢ ᱟᱠᱟᱱᱟ᱾ ᱦᱮᱸ ᱪᱚᱝ ᱫᱚᱥᱟᱨ ᱠᱟᱞᱚᱢ ᱫᱤᱱ ᱨᱮ ᱚᱠᱚᱭ ᱪᱚᱭ ᱛᱟᱦᱮᱱ, ᱚᱠᱚᱭ ᱪᱚᱭ ᱵᱟᱝ ᱛᱟᱦᱮᱱ, ᱚᱱᱟ ᱛᱮᱦᱮᱧ ᱫᱚ ᱜᱚᱰ ᱡᱚᱦᱟᱨ ᱠᱟᱛᱮ ᱛᱮᱦᱮᱧᱟᱜ ᱥᱟᱹᱜᱩᱱ ᱫᱤᱱ ᱵᱚᱱ ᱮᱦᱚᱵᱟ᱾ ᱟᱫᱚ ᱚᱱᱠᱟᱛᱮ ᱟᱠᱷᱟᱱ ᱮᱦᱚᱵᱚᱜᱼᱟ᱾ ᱟᱫᱚ ᱤᱱᱟᱹ ᱦᱤᱞᱳᱜ ᱫᱚ ᱜᱟᱹᱲᱤ ᱠᱚ ᱟᱥᱮᱱ ᱠᱚᱣᱟ, ᱜᱟᱹᱲᱤ ᱠᱚ ᱟᱥᱮᱱ ᱠᱚᱣᱟ᱾ ᱛᱟᱦᱞᱮ ᱱᱚᱣᱟ ᱯᱳᱭᱞᱳ ᱟᱠᱷᱟᱱ ᱫᱚ ᱫᱤᱱ ᱫᱚ ᱪᱮᱫ ᱠᱟᱱᱟ? ᱱᱟᱣᱟ ᱥᱮᱨᱢᱟ ᱟᱛᱟᱝ ᱫᱟᱨᱟᱢ᱾ ᱤᱱᱟᱹ ᱦᱤᱞᱳᱜ ᱫᱚ ᱪᱮᱫ ᱵᱚᱱ ᱪᱤᱠᱟᱹᱭᱟ? ᱟᱠᱷᱟᱱ ᱡᱟᱛᱨᱟᱭᱟᱵᱚᱱ᱾ ᱪᱮᱫ ᱞᱮᱠᱟ ᱵᱚᱱ ᱟᱠᱷᱟᱱ ᱡᱟᱛᱨᱟ ᱠᱮᱫᱟ? ᱥᱮᱸᱫᱽᱨᱟ ᱠᱚᱲᱟ ᱠᱚᱫᱚ ᱥᱮᱸᱫᱽᱨᱟ ᱠᱚ ᱪᱟᱞᱟᱜᱼᱟ᱾ ᱪᱟᱹᱥᱤ ᱦᱚᱲ ᱫᱚ ᱵᱟᱨ ᱟᱛᱨᱤ ᱜᱟᱱ ᱨᱮᱦᱚᱸ ᱱᱟᱦᱮᱞ ᱠᱚ ᱟᱹᱪᱩᱨᱟ᱾ ᱟᱨ ᱜᱩᱨᱤᱡ ᱢᱟᱸᱫᱮ ᱠᱷᱚᱱ ᱜᱩᱨᱤᱡ ᱦᱟᱹᱨ ᱤᱫᱤ ᱠᱟᱛᱮ ᱠᱷᱮᱛ ᱨᱮᱵᱚᱱ ᱮᱢᱟᱜ ᱠᱟᱱᱟ᱾ ᱢᱟᱱᱮ ᱟᱵᱚᱣᱟᱜ ᱪᱟᱥ ᱟᱵᱟᱫ ᱵᱚᱱ ᱮᱦᱚᱵ ᱠᱮᱫᱟ ᱱᱟᱣᱟ ᱥᱮᱨᱢᱟ ᱨᱮ, ᱱᱟᱣᱟ ᱫᱤᱱ ᱨᱮ, ᱯᱳᱭᱞᱳ ᱫᱤᱱ ᱨᱮ᱾ ᱯᱳᱭᱞᱳ ᱫᱤᱱ ᱱᱟᱯᱟᱭ ᱛᱮ ᱪᱟᱞᱟᱣ ᱞᱮᱱᱠᱷᱟᱱ ᱥᱟᱨᱟ ᱫᱤᱱ, ᱥᱟᱨᱟ ᱵᱚᱪᱷᱚᱨ ᱜᱮ, ᱢᱟᱱᱮ ᱜᱚᱴᱟ ᱥᱮᱨᱢᱟ ᱜᱮ ᱱᱟᱭᱛᱮ ᱱᱟᱯᱟᱭ ᱛᱮ ᱪᱟᱞᱟᱜᱼᱟ, ᱱᱚᱣᱟ ᱟᱸᱥ ᱠᱟᱛᱮ ᱜᱮ ᱤᱱ ᱦᱤᱞᱳᱜ ᱜᱮ ᱟᱵᱚ ᱫᱚ ᱪᱟᱹᱥᱤ ᱦᱚᱲ ᱫᱚ ᱟᱠᱷᱟᱱ ᱡᱟᱛᱨᱟ ᱵᱚᱱ ᱥᱤᱭᱳᱜ ᱵᱚᱱ ᱡᱚᱲᱟᱣᱮᱫ ᱠᱟᱱᱟ᱾ ᱟᱨ ᱤᱱᱟᱹ ᱦᱤᱞᱳᱜ ᱠᱷᱚᱱ ᱜᱮ ᱱᱟᱣᱟ ᱴᱩᱠᱩᱡ ᱨᱮᱵᱚᱱ ᱫᱟᱠᱟ ᱠᱮᱫᱟ, ᱱᱟᱣᱟ ᱪᱮᱞᱟᱝ ᱵᱚᱱ ᱩᱛᱩ ᱠᱮᱫᱟ, ᱱᱟᱣᱟ ᱴᱩᱠᱩᱡ ᱨᱮ ᱫᱟᱜ ᱵᱚᱱ ᱧᱩ ᱠᱮᱫᱟ, ᱟᱨ ᱱᱟᱣᱟ ᱵᱚᱥᱛᱨᱚ ᱵᱚᱱ ᱵᱮᱵᱚᱦᱟᱨ ᱠᱮᱫ ᱠᱷᱟᱱ ᱜᱮ ᱟᱵᱚ ᱫᱚᱵᱚᱱ ᱱᱟᱣᱟ ᱟᱹᱨᱩᱭᱮᱱᱟ᱾ ᱱᱚᱣᱟ ᱦᱩᱭᱩᱜ ᱠᱟᱱᱟ ᱟᱠᱷᱟᱱ ᱨᱮᱱᱟᱜ ᱢᱟᱱᱮ ᱛᱮᱫᱚ᱾ ᱟᱫᱚ ᱱᱚᱣᱟ ᱟᱠᱷᱟᱱ ᱫᱤᱱ ᱨᱮ ᱧᱮᱞ ᱟᱠᱟᱱᱟ ᱜᱟᱹᱲᱤ ᱠᱚ ᱟᱥᱮᱱ ᱠᱚᱣᱟ᱾ ᱟᱫᱚ ᱜᱟᱹᱲᱤ ᱪᱮᱫᱟᱜ ᱠᱚ ᱟᱥᱮᱱ ᱠᱚᱣᱟ? ᱱᱚᱣᱟ ᱨᱮᱱᱟᱜ ᱠᱩᱠᱞᱤ ᱛᱮᱞᱟᱨᱮ ᱜᱩᱨᱩ ᱠᱚᱴᱷᱮᱱ ᱵᱟᱰᱟᱭ ᱧᱟᱢᱮᱱᱟ ᱡᱮ ᱦᱟᱱᱮ ᱡᱮ ᱮᱱᱟᱝ ᱦᱤᱞᱳᱜ ᱠᱷᱮᱨᱣᱟᱞ ᱡᱟᱹᱛᱤ ᱫᱚ ᱟᱹᱰᱤ ᱵᱚᱱ ᱥᱟᱸᱜᱮ ᱞᱮᱱᱟ, ᱟᱹᱰᱤ ᱵᱚᱱ ᱥᱟᱸᱜᱮ ᱞᱮᱱᱛᱮ ᱱᱤᱛᱚᱜ ᱫᱚ ᱩᱱᱠᱩ ᱵᱚᱱ ᱦᱟᱹᱴᱤᱧ ᱟᱠᱟᱱᱟ, ᱢᱟᱦᱞᱮ ᱟᱠᱟᱱᱟ ᱵᱚᱱ, ᱢᱩᱸᱰᱟᱹ ᱟᱠᱟᱱᱟ ᱵᱚᱱ, ᱵᱤᱨ ᱦᱚᱲ ᱟᱠᱟᱱᱟ ᱵᱚᱱ᱾ ᱱᱚᱝᱠᱟ ᱜᱮ ᱡᱟᱦᱟᱸᱭ ᱵᱤᱨ ᱦᱚᱲ ᱠᱟᱱᱟ ᱠᱚ, ᱵᱤᱨ ᱵᱩᱨᱩ ᱫᱚ ᱢᱤᱫ ᱞᱮᱠᱟᱱ ᱠᱚᱫᱚ ᱩᱱᱠᱩ ᱦᱟᱹᱲᱩ ᱜᱟᱹᱲᱤ ᱞᱮᱠᱟᱱ ᱦᱚᱲ ᱠᱚ ᱛᱟᱦᱮᱸ ᱠᱟᱱ ᱛᱟᱵᱚᱱ ᱜᱮᱭᱟ᱾ ᱚᱱᱟᱛᱮ ᱟᱵᱚᱣᱟᱜ ᱠᱟᱱ ᱟᱨ ᱵᱟᱝ ᱟᱵᱚᱣᱟᱜ ᱠᱟᱱ, ᱨᱟᱢ ᱞᱚᱠᱷᱚᱱ ᱥᱤᱛᱟᱹᱣᱟᱜ ᱠᱟᱹᱦᱱᱤ ᱨᱮᱵᱚᱱ ᱟᱸᱡᱚᱢᱟ ᱡᱮ ᱞᱚᱝᱠᱟ ᱫᱚ ᱦᱚᱱᱩᱢᱟᱱ ᱵᱤᱨ ᱜᱮ ᱰᱟᱦᱟᱣ ᱞᱮᱫᱟᱭ, ᱞᱚᱝᱠᱟ ᱫᱚᱭ ᱰᱟᱦᱟᱣ ᱞᱮᱫᱟ᱾ ᱩᱱᱤ ᱦᱚᱱᱩᱢᱟᱱ ᱵᱤᱨ ᱫᱚ ᱚᱠᱚᱭ ᱛᱟᱦᱮᱸ ᱠᱟᱱᱟᱭ? ᱵᱟᱝᱢᱟ ᱨᱟᱢᱤᱡ ᱵᱷᱟᱹᱜᱽᱱᱟᱹ ᱛᱮᱫ ᱮ ᱛᱟᱦᱮᱸ ᱠᱟᱱᱟ᱾ ᱛᱟᱦᱞᱮ ᱱᱚᱣᱟ ᱦᱚᱸ ᱞᱟᱹᱭᱛᱮ ᱵᱟᱝ ᱵᱟᱹᱲᱤᱡᱚᱜᱼᱟ, ᱯᱟᱞᱮᱫ ᱟᱵᱚᱨᱮᱱ ᱜᱮ ᱢᱤᱫ ᱜᱟᱛᱟᱠ ᱦᱚᱲ ᱫᱚ ᱵᱤᱨ ᱵᱩᱨᱩ ᱨᱮ ᱦᱟᱹᱲᱩ ᱜᱟᱹᱲᱤ ᱞᱮᱠᱟ ᱠᱚ ᱛᱟᱦᱮᱸ ᱠᱟᱱ ᱜᱮᱭᱟ᱾ ᱟᱫᱚ ᱦᱟᱹᱲᱩ ᱜᱟᱹᱲᱤ ᱞᱮᱠᱟ ᱠᱚ ᱛᱟᱦᱮᱸ ᱠᱟᱱ ᱠᱷᱟᱱ, ᱩᱱᱠᱩ ᱢᱟ ᱵᱤᱨ ᱵᱩᱨᱩ ᱛᱟᱦᱮᱱ ᱦᱚᱲ, ᱡᱚ ᱵᱤᱞᱤ ᱡᱚᱢ ᱦᱚᱲ, ᱡᱚᱠᱷᱚᱱ ᱠᱚ ᱵᱟᱰᱟᱭ ᱠᱮᱫᱟ ᱡᱮ ᱛᱮᱦᱮᱧ ᱫᱚ ᱥᱟᱠᱨᱟᱛ ᱟᱠᱷᱟᱱ, ᱟᱞᱮᱨᱮᱱ ᱡᱟᱹᱛ ᱵᱷᱟᱹᱭ ᱥᱟᱠᱨᱟᱛ ᱠᱚ ᱯᱟᱞᱟᱣ ᱮᱫᱟ, ᱟᱠᱷᱟᱱ ᱠᱚ ᱯᱟᱞᱟᱣ ᱮᱫᱟ, ᱛᱟᱦᱞᱮ ᱪᱚᱞᱚ ᱟᱵᱚ ᱦᱚᱸᱵᱚᱱ ᱪᱟᱞᱟᱜᱼᱟ, ᱩᱱᱠᱩ ᱥᱟᱞᱟᱜ ᱵᱚᱱ ᱨᱟᱹᱥᱠᱟᱹᱭᱟ᱾ ᱟᱫᱚ ᱚᱱᱟᱛᱮ ᱢᱤᱫ ᱫᱤᱱ ᱦᱤᱞᱳᱜ ᱫᱚ ᱯᱟᱞᱮ ᱩᱱᱠᱩ ᱵᱤᱨ ᱦᱚᱲ ᱥᱮ ᱦᱟᱹᱲᱩ ᱠᱚ ᱜᱟᱹᱲᱤ ᱠᱚ ᱟᱵᱚ ᱴᱷᱮᱱ ᱠᱚ ᱦᱮᱡ ᱞᱮᱱᱟ ᱟᱨ ᱟᱵᱚ ᱥᱟᱞᱟᱜ ᱮᱱᱮᱡ ᱥᱮᱨᱮᱧ ᱨᱮᱠᱚ ᱢᱮᱥᱟ ᱞᱮᱱᱟ᱾ ᱟᱫᱚ ᱩᱱᱢᱟ ᱠᱷᱟᱹᱡᱟᱹᱲᱤ ᱠᱚᱦᱚᱸ ᱚᱱᱟ ᱢᱟᱦᱫᱮᱨ ᱠᱷᱚᱱ ᱵᱚᱱ ᱡᱚᱢ ᱮᱫᱟ, ᱟᱫᱚ ᱚᱱᱟᱛᱮ ᱨᱚᱸᱜᱚ ᱨᱚᱸᱜᱚ ᱠᱷᱟᱹᱡᱟᱹᱲᱤ ᱥᱟᱨᱮᱡ ᱟᱠᱟᱱᱟ, ᱯᱤᱴᱷᱟᱹ ᱠᱚᱦᱚᱸ ᱨᱚᱦᱚᱲ ᱠᱮᱴᱠᱮᱴᱮ ᱟᱠᱟᱱᱟ᱾ ᱟᱫᱚ ᱩᱱᱠᱩ ᱦᱚᱸ ᱡᱚᱠᱷᱚᱱ ᱠᱚ ᱦᱩᱨᱤᱵᱚᱞ ᱮᱫᱟ, ᱟᱫᱚ ᱩᱱᱠᱩ ᱜᱮᱠᱚ ᱞᱟᱹᱭ ᱞᱮᱫᱟ, "ᱨᱚᱸᱜᱚ ᱨᱚᱸᱜᱚ ᱠᱷᱟᱹᱡᱟᱹᱲᱤ ᱠᱟᱠᱟᱲ ᱪᱟᱝ ᱯᱤᱴᱷᱟᱹ᱾" ᱟᱫᱚ ᱩᱱᱠᱩ ᱦᱚᱸ ᱟᱵᱚ ᱥᱟᱞᱟᱜ ᱫᱚ ᱤᱱᱟᱹ ᱫᱚ ᱞᱟᱜᱽᱲᱮ ᱦᱩᱭᱩᱜ ᱟᱨ ᱯᱟᱛᱟ ᱦᱩᱭᱩᱜ ᱮᱱᱮᱡ ᱨᱮᱠᱚ ᱥᱮᱞᱮᱫ ᱞᱮᱱ ᱛᱟᱦᱮᱸ ᱠᱟᱱᱟ᱾ ᱟᱫᱚ ᱱᱮᱛᱟᱨ ᱫᱚ ᱵᱤᱨ ᱵᱩᱨᱩ ᱩᱡᱟᱹᱲ ᱮᱱᱟ᱾ ᱟᱸᱡᱚᱢᱚᱜᱼᱟ ᱵᱤᱨ ᱦᱚᱲ ᱫᱚ ᱚᱠᱟ ᱫᱟᱨᱣᱟᱜ ᱠᱚᱨᱮ ᱫᱚ ᱢᱮᱱᱟᱜ ᱠᱚᱜᱮᱭᱟ, ᱴᱩᱴᱩ ᱠᱚ ᱢᱮᱱᱟᱜ ᱠᱚᱜᱮᱭᱟ᱾ ᱛᱚ ᱢᱮᱱᱠᱷᱟᱱ ᱵᱟᱝ ᱫᱚ ᱚᱱᱟ ᱠᱷᱟᱹᱛᱤᱨ ᱜᱮ ᱛᱮᱦᱮᱧ ᱟᱵᱚ ᱜᱟᱹᱲᱤ ᱵᱚᱱ ᱟᱥᱮᱱᱮᱫ ᱠᱚᱣᱟ᱾ ᱟᱫᱚ ᱥᱮᱫᱟᱭ ᱫᱚᱠᱚ ᱞᱟᱹᱭᱟ ᱴᱷᱮᱸᱜᱟ ᱞᱟᱹᱴᱷᱤ ᱟᱛᱮ ᱜᱟᱹᱲᱤ ᱵᱚᱱ ᱟᱥᱮᱱᱮᱫ ᱠᱚᱣᱟ, ᱛᱚ ᱱᱟᱦᱟᱜ ᱫᱚ ᱛᱩᱢᱫᱟᱜ ᱴᱟᱢᱟᱠ ᱟᱛᱮ ᱜᱟᱹᱲᱤ ᱵᱚᱱ ᱟᱥᱮᱱᱮᱫ ᱠᱚᱣᱟ, ᱥᱮ ᱚᱠᱟ ᱚᱠᱟ ᱟᱹᱛᱩ ᱫᱤᱥᱚᱢ ᱫᱚ ᱮᱱᱮᱡ ᱥᱮᱨᱮᱧ ᱛᱮᱦᱚᱸ ᱵᱚᱱ ᱟᱥᱮᱱᱮᱫ ᱜᱮᱭᱟ᱾ ᱟᱫᱚ ᱚᱱᱟᱛᱮ ᱚᱱᱟ ᱦᱚᱸ ᱟᱵᱚ ᱢᱤᱫᱴᱟᱝ ᱥᱮᱨᱣᱟ ᱠᱟᱱᱟ᱾ ᱟᱫᱚ ᱩᱱᱠᱩ ᱜᱟᱹᱲᱤ ᱮᱱᱮᱡ ᱠᱚᱦᱚᱸ ᱚᱱᱠᱟᱜᱮ ᱛᱟᱵᱮᱱ ᱠᱷᱟᱹᱡᱟᱹᱲᱤ ᱮᱢᱟ ᱠᱚ ᱦᱩᱭᱩᱜᱼᱟ, ᱦᱟᱺᱰᱤ ᱠᱚ ᱮᱢᱟ ᱠᱚ ᱦᱩᱭᱩᱜᱼᱟ᱾ ᱱᱚᱝᱠᱟ ᱠᱟᱛᱮ ᱡᱟᱦᱟᱸ ᱛᱤᱱᱟᱹᱜ ᱟᱠᱷᱟᱱ ᱫᱤᱱ ᱨᱮ ᱦᱩᱭᱮᱱ ᱦᱩᱭᱮᱱ, ᱟᱫᱚ ᱫᱚᱥᱟᱨ ᱫᱤᱱ ᱫᱚ ᱟᱨᱦᱚᱸ ᱚᱱᱠᱟᱜᱮ ᱦᱟᱹᱱᱤ ᱚᱲᱟᱜ ᱱᱩᱭ ᱚᱲᱟᱜ ᱠᱚ ᱡᱚᱢ ᱧᱩᱭᱟ᱾ ᱱᱚᱝᱠᱟ ᱠᱟᱛᱮ ᱟᱨᱦᱚᱸ ᱮᱱᱛᱮ ᱢᱤᱫ ᱫᱤᱱ ᱠᱚ ᱞᱮᱛᱟᱲᱟᱜᱼᱟ, ᱚᱱᱟ ᱫᱚ ᱥᱚᱸᱜᱷᱟᱛ᱾ ᱟᱫᱚ ᱱᱮᱜ ᱱᱤᱭᱟᱹ ᱠᱚ ᱦᱩᱭᱩᱜ ᱠᱟᱱᱟ ᱥᱟᱠᱨᱟᱛ ᱨᱮᱱᱟᱜ ᱟᱹᱨᱤᱪᱟᱹᱞᱤ᱾ ᱛᱟᱦᱞᱮ ᱱᱚᱰᱮ ᱵᱟᱨᱭᱟ ᱠᱟᱛᱷᱟ ᱵᱚᱱ ᱵᱟᱰᱟᱭ ᱠᱮᱫᱟ, ᱡᱮ ᱢᱤᱫ ᱫᱚ ᱦᱩᱭᱩᱜ ᱠᱟᱱᱟ ᱢᱟᱨᱮ ᱥᱮᱨᱢᱟ ᱵᱤᱫᱟᱹᱭ, ᱟᱨ ᱢᱤᱫ ᱫᱚ ᱦᱩᱭᱩᱜ ᱠᱟᱱᱟ ᱱᱟᱣᱟ ᱥᱮᱨᱢᱟ ᱟᱛᱟᱝ ᱫᱟᱨᱟᱢ᱾ ᱟᱫᱚ ᱱᱚᱜᱼᱚᱭ ᱡᱮ ᱥᱟᱠᱨᱟᱛ ᱥᱮᱴᱮᱨᱚᱜ ᱠᱟᱱ ᱠᱷᱟᱱ, ᱥᱮᱫᱟᱭ ᱫᱚ ᱥᱩᱞᱩᱠ ᱥᱟᱹᱜᱟᱹᱭ ᱛᱟᱦᱮᱸ ᱠᱟᱱᱛᱮ ᱟᱛᱳ ᱨᱮ ᱚᱲᱟᱜ ᱨᱮ ᱚᱠᱚᱭ ᱨᱩᱣᱟᱹᱜ ᱠᱟᱱᱮ, ᱦᱟᱹᱥᱩᱜ ᱠᱟᱱᱮ, ᱚᱠᱚᱭ ᱜᱚᱡ ᱜᱩᱨ ᱟᱠᱟᱱ ᱦᱩᱭ ᱟᱠᱟᱱ, ᱟᱫᱚ ᱢᱟᱹᱡᱷᱤ ᱦᱟᱲᱟᱢ ᱫᱚ ᱦᱟᱸᱜ ᱡᱚᱛᱚ ᱦᱚᱲᱮ ᱛᱚᱞᱟᱥ ᱠᱚᱣᱟ, ᱡᱮᱢᱚᱱ ᱡᱚᱛᱚ ᱦᱚᱲᱛᱮ ᱱᱟᱭ ᱱᱟᱯᱟᱭ ᱛᱮ ᱥᱟᱠᱨᱟᱛ ᱠᱚ ᱯᱟᱨᱚᱢᱟ᱾ ᱟᱫᱚ ᱚᱱᱟ ᱠᱟᱛᱷᱟ ᱥᱟᱹᱨᱤ ᱠᱷᱟᱱ, ᱱᱤᱛᱚᱜ ᱞᱮᱠᱟᱱ ᱫᱤᱱ ᱨᱮ ᱟᱵᱚ ᱦᱚᱸ ᱥᱟᱠᱨᱟᱛ ᱠᱷᱚᱱ 8 ᱫᱤᱱ 10 ᱫᱤᱱ ᱢᱟᱲᱟᱝ ᱟᱛᱳ ᱨᱮᱵᱚᱱ ᱡᱟᱣᱨᱟᱜ ᱢᱟ᱾ ᱡᱟᱣᱨᱟ ᱠᱟᱛᱮ ᱢᱟᱹᱡᱷᱤ ᱦᱟᱲᱟᱢᱮ ᱛᱚᱞᱟᱥ ᱵᱚᱱ ᱢᱟ ᱡᱮ ᱚᱠᱚᱭ ᱚᱠᱟ ᱞᱮᱠᱟ ᱯᱮ ᱥᱟᱯᱲᱟᱜ ᱠᱟᱱᱟ᱾ 12 ᱢᱟᱥ 30 ᱠᱟᱞ ᱡᱟᱦᱟᱸ ᱜᱮ ᱡᱟᱦᱟᱸ ᱞᱮᱠᱟ ᱫᱩᱠ ᱵᱤᱯᱚᱫ ᱯᱟᱨᱚᱢᱮᱱ, ᱦᱚᱭ ᱦᱤᱸᱥᱤᱫ ᱯᱟᱨᱚᱢᱮᱱ, ᱨᱮᱭᱟᱲ ᱨᱟᱵᱟᱝ ᱯᱟᱨᱚᱢᱮᱱ, ᱥᱟᱠᱨᱟᱛ ᱦᱤᱞᱳᱜ ᱦᱚᱸ ᱚᱠᱚᱭ ᱦᱚᱸ ᱟᱞᱚᱭ ᱞᱟᱹᱭ ᱢᱟ ᱤᱧ ᱫᱚ ᱡᱤᱞ ᱦᱟᱹᱠᱩ ᱵᱟᱹᱧ ᱠᱩᱲᱟᱹᱣ ᱞᱮᱱᱟ, ᱟᱞᱚᱭ ᱞᱟᱹᱭ ᱢᱟ ᱤᱧ ᱫᱚ ᱛᱟᱵᱮᱱ ᱠᱷᱟᱹᱡᱟᱹᱲᱤ ᱵᱟᱹᱧ ᱠᱩᱲᱟᱹᱣ ᱞᱮᱱᱟ, ᱟᱞᱚᱭ ᱞᱟᱹᱭ ᱢᱟ ᱤᱧ ᱫᱚ ᱯᱤᱴᱷᱟᱹ ᱞᱟᱴᱷᱟ ᱵᱟᱹᱧ ᱠᱩᱲᱟᱹᱣ ᱞᱮᱱᱟ᱾ ᱟᱨ ᱥᱟᱠᱨᱟᱛ ᱨᱮᱫᱚ ᱟᱥᱚᱠᱟᱭᱛᱮ ᱛᱩᱲᱤ ᱟᱨ ᱛᱤᱞᱢᱤᱧ ᱫᱚᱠᱚ ᱡᱚᱢ ᱜᱮᱭᱟ᱾ ᱦᱟᱯᱲᱟᱢ ᱠᱚ ᱞᱟᱹᱭᱟ ᱱᱚᱣᱟ ᱛᱮᱫᱚ ᱢᱤᱫ ᱛᱤᱞᱢᱤᱧ ᱡᱤᱣᱤ ᱵᱟᱲᱦᱟᱜᱼᱟ᱾ ᱛᱟᱦᱞᱮ ᱱᱚᱝᱠᱟ ᱡᱩᱫᱤ ᱢᱟᱹᱡᱷᱤ ᱦᱟᱲᱟᱢᱮ ᱛᱚᱞᱟᱥ ᱵᱚᱱᱟ, ᱡᱟᱦᱟᱸᱭ ᱫᱩᱠ ᱠᱟᱱ ᱵᱤᱯᱚᱫ ᱟᱠᱟᱱ, ᱩᱱᱤ ᱦᱚᱸ ᱡᱩᱫᱤ ᱢᱤᱫ ᱪᱩᱯᱩᱫ ᱵᱟᱨ ᱪᱩᱯᱩᱫ ᱵᱚᱱ ᱥᱟᱦᱟᱡᱽᱡᱚᱭᱮᱭᱟ, ᱩᱱᱤ ᱦᱚᱸ ᱚᱱᱟ ᱥᱟᱠᱨᱟᱛ ᱦᱤᱞᱳᱜ ᱢᱤᱫ ᱵᱮᱲᱟ ᱫᱚ ᱚᱱᱛᱚᱛᱚ ᱨᱚᱦᱚᱲ ᱫᱟᱠᱟ ᱟᱨ ᱡᱤᱞ ᱩᱛᱩᱭ ᱡᱚᱢ ᱫᱟᱲᱮᱭᱟᱜᱼᱟ ᱟᱨ ᱢᱤᱫ ᱠᱮᱪᱟᱜ ᱛᱟᱨᱟ ᱠᱮᱪᱟᱜ ᱯᱤᱴᱷᱟᱹ ᱦᱚᱸᱭ ᱡᱚᱢ ᱫᱟᱲᱮᱭᱟᱜᱼᱟ᱾ ᱟᱫᱚ ᱱᱚᱜᱼᱚ ᱱᱚᱝᱠᱟ ᱠᱟᱛᱮ ᱨᱚᱯᱚᱲ ᱜᱚᱴᱟ ᱠᱟᱛᱮ ᱥᱟᱠᱨᱟᱛᱚᱜ ᱢᱟᱵᱚᱱ ᱟᱨ ᱢᱤᱫ ᱛᱮ ᱛᱩᱯᱩᱱ ᱵᱚᱱ ᱪᱟᱞᱟᱜ ᱢᱟ᱾ ᱟᱨ ᱥᱟᱠᱨᱟᱛ ᱫᱚ ᱩᱵᱤᱥ ᱠᱩᱨᱤᱭᱟᱹ ᱥᱩᱱᱩᱢ ᱥᱟᱥᱟᱝ ᱫᱚᱵᱚᱱ ᱚᱡᱚᱜ ᱢᱟ᱾ ᱟᱨ ᱚᱱᱟᱨᱮ ᱪᱟᱸᱫᱚ ᱧᱩᱛᱩᱢ ᱦᱚᱨᱤᱵᱚᱞ ᱫᱚᱵᱚᱱ ᱞᱟᱹᱭ ᱢᱟ᱾ ᱟᱨ ᱱᱤᱛᱚᱜ ᱫᱤᱱ ᱨᱮ ᱚᱱᱟ ᱠᱚᱦᱚᱸ ᱵᱟᱝ ᱧᱮᱞᱚᱜ ᱠᱟᱱᱟ, ᱮᱱᱮᱡ ᱥᱮᱨᱮᱧ ᱦᱚᱸ ᱚᱱᱠᱟ ᱵᱟᱝ ᱧᱮᱞᱚᱜ ᱠᱟᱱᱟ᱾ ᱟᱫᱚ ᱚᱱᱟ ᱠᱚ ᱡᱮᱢᱚᱱ ᱟᱹᱨᱩ ᱨᱩᱣᱟᱹᱲᱚᱜ ᱢᱟ, ᱛᱟᱦᱚᱞᱮ ᱠᱷᱟᱱ ᱜᱮ ᱧᱮᱞᱟᱵᱚᱱ ᱟᱵᱚᱣᱟᱜ ᱥᱟᱹᱨᱤ ᱥᱟᱱᱛᱟᱲ ᱡᱟᱦᱟᱸ ᱥᱚᱱᱚᱛ ᱟᱹᱨᱤ, ᱥᱚᱱᱚᱛ ᱦᱚᱲ ᱥᱮᱫᱟᱭ ᱞᱮᱠᱟ ᱡᱟᱛᱮ ᱛᱟᱞᱟᱨᱮ ᱡᱩᱢᱤᱫ ᱛᱟᱦᱮᱱᱟ, ᱨᱟᱹᱥᱠᱟᱹ ᱵᱩᱡᱷᱟᱹᱜᱼᱟ, ᱥᱤᱵᱤᱞ ᱵᱩᱡᱷᱟᱹᱜᱼᱟ᱾ ᱡᱮᱢᱚᱱ ᱢᱳᱵᱟᱭᱤᱞ ᱠᱚ ᱪᱟᱨᱡᱽ ᱪᱟᱵᱟ ᱞᱮᱱᱠᱷᱟᱱ ᱫᱚ ᱵᱟᱭ ᱠᱟᱹᱢᱤᱭᱟ, ᱴᱷᱤᱠ ᱚᱱᱠᱟ ᱜᱮ ᱥᱟᱠᱨᱟᱛ ᱨᱮ ᱡᱩᱫᱤ ᱱᱚᱝᱠᱟ ᱢᱤᱫ ᱢᱚᱱᱮ ᱢᱤᱫ ᱡᱤᱣᱤ ᱛᱮ ᱢᱤᱫ ᱛᱮ ᱛᱩᱯᱩ ᱯᱷᱟᱨᱪᱟ ᱠᱟᱛᱮ ᱡᱚᱢ ᱧᱩ ᱠᱟᱛᱮ ᱵᱚᱱ ᱛᱟᱦᱮᱱᱟ, ᱡᱷᱚᱛᱚ ᱦᱚᱲᱟᱜ ᱢᱚᱱᱮ ᱡᱤᱣᱤ ᱨᱮ ᱚᱱᱟ ᱠᱟᱨᱮᱱᱴ ᱛᱮ ᱢᱳᱵᱟᱭᱤᱞ ᱪᱟᱨᱡᱽ ᱠᱮᱫ ᱞᱮᱠᱟ ᱜᱮ ᱟᱵᱚᱣᱟᱜ ᱦᱚᱲᱢᱚ ᱨᱮ ᱮᱱᱟᱨᱡᱤ ᱥᱤᱨᱡᱟᱹᱣᱟᱭ ᱟᱨ ᱫᱟᱨᱟᱭ ᱠᱟᱱ ᱥᱮᱨᱢᱟ ᱱᱟᱭᱛᱮ ᱱᱟᱯᱟᱭ ᱛᱮᱵᱚᱱ ᱯᱟᱨᱚᱢᱟ᱾ ᱱᱮᱜᱼᱮ ᱱᱤᱭᱟᱹ ᱠᱚ ᱟᱸᱥ ᱫᱚᱦᱚ ᱠᱟᱛᱮ ᱜᱮ ᱱᱚᱜᱼᱚᱭ ᱟᱯᱮ ᱥᱟᱢᱟᱝ ᱨᱮ ᱵᱟᱨᱭᱟ ᱜᱟᱱ ᱠᱟᱛᱷᱟᱧ ᱛᱷᱩᱛᱤ ᱠᱮᱫ ᱛᱟᱵᱚᱱᱟ᱾ ᱱᱚᱣᱟ ᱨᱮ ᱵᱩᱜᱤᱭᱟᱜ ᱵᱟᱹᱲᱤᱡᱟᱜ ᱮᱛᱚᱢᱟᱜ ᱠᱚᱸᱭᱮᱭᱟᱜ ᱛᱩᱞᱟᱹ ᱡᱚᱠᱷᱟ ᱨᱮᱱᱟᱜ ᱫᱟᱭᱤᱛᱛᱚ ᱫᱚ ᱟᱯᱮ ᱜᱤᱧ ᱮᱢᱟᱫ ᱯᱮ ᱛᱟᱵᱚᱱᱟ᱾ ᱢᱟ ᱮᱱᱠᱷᱟᱱ ᱡᱚᱦᱟᱨ᱾